ᱡᱤᱭᱚᱱ ᱠᱤᱰᱱᱤ ᱠᱮᱭᱟᱨ ᱟᱸᱡᱚᱢ ᱛᱮ ᱦᱚᱲ ᱠᱚ ᱢᱮᱱᱟ ᱡᱮ ᱵᱟᱝᱟ ᱯᱟᱞᱮ ᱱᱚᱰᱮ ᱫᱚ ᱠᱤᱰᱱᱤ ᱥᱩᱢᱩᱝ ᱜᱮ᱾ ᱵᱟᱝ ᱜᱮ, ᱡᱤᱭᱚᱱ ᱠᱤᱰᱱᱤ ᱠᱮᱭᱟᱨ, ᱠᱤᱰᱱᱤ ᱠᱮᱭᱟᱨ ᱧᱩᱛᱩᱢ ᱛᱮ ᱜᱚᱵᱷᱢᱮᱱᱴ ᱴᱷᱮᱱ ᱠᱷᱚᱱᱟᱜ ᱥᱟᱨᱴᱤᱯᱷᱤᱠᱮᱴ ᱵᱚᱱ ᱧᱟᱢ ᱟᱠᱟᱫ ᱠᱷᱟᱹᱛᱤᱨ ᱱᱟᱦᱟᱜ ᱚᱱᱠᱟ ᱫᱚ ᱧᱩᱛᱩᱢ ᱟᱠᱟᱱᱟ, ᱢᱮᱱᱠᱷᱟᱱ ᱱᱚᱰᱮ ᱫᱚ ᱡᱚᱛᱚ ᱞᱮᱠᱟᱱᱟᱜ ᱴᱨᱤᱴᱢᱮᱱᱴ ᱦᱩᱭᱩᱜ ᱠᱟᱱᱟ᱾ ᱱᱚᱰᱮ ᱫᱚ ᱦᱟᱨᱴ ᱨᱮᱱᱟᱝ ᱦᱩᱭᱱᱟ, ᱞᱤᱵᱷᱚᱨ ᱨᱮᱱᱟᱝ ᱦᱩᱭᱱᱟ, ᱵᱨᱮᱱ ᱨᱮᱱᱟᱝ ᱦᱩᱭᱱᱟ, ᱟᱨ ᱠᱩᱲᱤ ᱦᱚᱯᱚᱱ ᱠᱚᱣᱟᱜ ᱤᱭᱩᱴᱨᱟᱥ, ᱢᱟᱱᱮ ᱠᱚᱞᱮ ᱠᱚᱠᱷᱤ, ᱟᱠᱚᱣᱟᱜ ᱯᱤᱨᱤᱭᱚᱰᱥ ᱯᱨᱚᱵᱞᱮᱢ ᱦᱩᱭᱱᱟ, ᱵᱟᱠᱷᱟᱱ ᱟᱠᱚ ᱚᱱᱟ ᱤᱭᱩᱴᱨᱟᱥ ᱨᱮ ᱮᱱᱤ ᱯᱨᱚᱵᱞᱮᱢ, ᱡᱟᱦᱟᱸ ᱠᱮᱱᱥᱟᱨ ᱞᱮᱠᱟᱱᱟᱜ ᱦᱩᱭᱮᱱ, ᱴᱤᱭᱩᱢᱚᱨ ᱞᱮᱠᱟᱱᱟᱜ ᱦᱩᱭᱮᱱ, ᱟᱨ ᱟᱠᱚᱣᱟᱜ ᱵᱨᱮᱥᱴ ᱨᱮ ᱡᱟᱦᱟᱸ ᱯᱨᱚᱵᱞᱮᱢ ᱦᱩᱭᱩᱜ ᱠᱟᱱᱟ, ᱚᱱᱟ ᱠᱚᱦᱚᱸ ᱦᱩᱭᱱᱟ, ᱟᱨ ᱟᱵᱚᱣᱟᱜ ᱞᱤᱵᱷᱚᱨ ᱠᱚ, ᱯᱤᱞᱤᱭᱟ ᱠᱚ, ᱮᱢᱟᱱ ᱛᱮᱢᱟᱱ ᱡᱟᱦᱟᱸ ᱜᱮ ᱟᱵᱚᱣᱟᱜ ᱵᱚᱰᱤ ᱨᱮᱱᱟᱜ ᱢᱮᱱ ᱯᱟᱨᱴ, ᱢᱮᱱ ᱚᱨᱜᱟᱱ, ᱚᱱᱟ ᱠᱚ ᱪᱮᱛᱟᱱ ᱛᱮᱦᱚᱸ ᱱᱚᱰᱮ ᱴᱨᱤᱴᱢᱮᱱᱴ ᱦᱩᱭᱩᱜ ᱠᱟᱱᱟ᱾ ᱯᱩᱨᱟᱹ ᱟᱭᱩᱨᱵᱮᱫ ᱛᱮᱜᱮ, ᱱᱤᱡᱮ ᱜᱮᱵᱚᱱ ᱵᱮᱱᱟᱣᱮᱫᱼᱟ ᱨᱮᱦᱮᱫ ᱥᱮᱸᱫᱮᱫ ᱛᱮᱜᱮ᱾ ᱡᱮᱱᱟᱨᱟᱞᱤ ᱚᱡᱷᱟ ᱠᱚᱵᱤᱨᱟᱡᱽ ᱞᱮᱠᱟ ᱢᱟ ᱱᱟᱦᱟᱜ ᱱᱚᱰᱮ ᱫᱚ ᱵᱟᱵᱚ ᱨᱟᱱᱮᱫ ᱠᱚᱣᱟ᱾ ᱱᱚᱰᱮ ᱫᱚ ᱥᱚᱛᱚᱱᱛᱨᱚ ᱟᱹᱞᱤᱧ ᱦᱚᱸ ᱠᱳᱨᱥ ᱞᱤᱧ ᱠᱚᱨᱟᱣ ᱟᱠᱟᱫᱼᱟ, ᱟᱭᱩᱨᱵᱮᱫ ᱛᱮᱞᱤᱧ ᱯᱟᱲᱦᱟᱣ ᱟᱠᱟᱱᱟ᱾ ᱢᱟᱱᱮ 5 ᱥᱮᱨᱢᱟ, 2 ᱥᱮᱨᱢᱟ ᱢᱤᱫᱴᱟᱝ ᱠᱳᱨᱥ ᱛᱟᱦᱮᱸ ᱠᱟᱱᱟ ᱟᱨ 3 ᱥᱮᱨᱢᱟ ᱢᱤᱫᱴᱟᱝ ᱠᱳᱨᱥ ᱛᱟᱦᱮᱸ ᱠᱟᱱᱟ᱾ ᱟᱨ ᱚᱱᱟ ᱵᱟᱵᱟ ᱨᱮᱭᱟᱜ ᱟᱭᱩᱨᱵᱮᱫ ᱥᱟᱨᱴᱤᱯᱷᱤᱠᱮᱴ ᱛᱮᱜᱮ ᱟᱨ ᱵᱟᱝᱠᱷᱟᱱ ᱱᱚᱣᱟ ᱚᱱᱟ ᱨᱮᱭᱟᱜ ᱯᱟᱲᱦᱟᱣ ᱨᱮᱱᱟᱜ ᱚᱨᱥᱚᱝ ᱛᱮᱜᱮ ᱱᱤᱛᱚᱜ ᱨᱟᱱ ᱞᱤᱧ ᱡᱟᱦᱟᱸ ᱛᱤᱱᱟᱹᱜ ᱞᱤᱧ ᱵᱮᱱᱟᱣᱮᱫᱼᱟ ᱟᱨ ᱚᱱᱟ ᱞᱤᱧ ᱨᱤᱥᱟᱨᱪᱮᱜᱼᱟ, ᱚᱱᱟ ᱛᱮᱜᱮ ᱞᱤᱧ ᱴᱨᱤᱴᱢᱮᱱᱴ ᱮᱫ ᱠᱚᱣᱟ᱾ ᱟᱹᱞᱤᱧ ᱱᱚᱝᱠᱟ ᱠᱤᱰᱱᱤ ᱟᱡᱟᱨ ᱞᱤᱧ ᱯᱟᱲᱟᱣ ᱞᱮᱱ ᱛᱟᱦᱮᱸᱫ, ᱛᱚ ᱢᱟᱨᱟᱝ ᱢᱟᱨᱟᱝ ᱦᱚᱥᱯᱤᱴᱟᱞ ᱞᱤᱧ ᱪᱟᱞᱟᱣ ᱞᱮᱱᱟ᱾ ᱟᱵᱚ ᱢᱟᱨᱟᱝ ᱦᱚᱥᱯᱤᱴᱟᱞ ᱢᱮᱱ ᱞᱮᱠᱷᱟᱱ ᱫᱚ ᱠᱚᱴᱚᱠ ᱞᱤᱧ ᱪᱟᱞᱟᱣ ᱞᱮᱱᱟ, ᱚᱸᱰᱮ ᱞᱤᱧ 6-7 ᱢᱟᱥ ᱞᱤᱧ ᱴᱨᱤᱴᱢᱮᱱᱴ ᱞᱮᱱᱟ᱾ ᱛᱚ ᱚᱸᱰᱮ ᱦᱚᱸ ᱟᱹᱞᱤᱧ ᱠᱤᱰᱱᱤ ᱨᱮᱱᱟᱜ ᱪᱮᱫ ᱨᱤᱠᱚᱵᱷᱟᱨᱤ ᱜᱮ ᱵᱟᱭ ᱦᱩᱭ ᱞᱮᱱᱟ᱾ ᱛᱚ ᱚᱸᱰᱮ ᱠᱷᱚᱱ ᱞᱤᱧ ᱪᱟᱞᱟᱣ ᱮᱱᱟ ᱵᱷᱩᱵᱽᱱᱮᱥᱚᱨ ᱥᱚᱢ ᱦᱚᱥᱯᱤᱴᱟᱞ᱾ ᱥᱚᱢ ᱦᱚᱥᱯᱤᱴᱟᱞ ᱨᱮ 6-7 ᱢᱟᱥ ᱜᱟᱱ ᱞᱤᱧ ᱴᱨᱤᱴᱢᱮᱱᱴ ᱮᱱᱟ, ᱚᱸᱰᱮ ᱦᱚᱸ ᱪᱮᱫ ᱦᱚᱸ ᱯᱨᱩᱯᱷ ᱜᱮ ᱵᱟᱭ ᱮᱢ ᱞᱟᱜᱼᱟ᱾ ᱚᱸᱰᱮ ᱠᱷᱚᱱ ᱞᱤᱧ ᱪᱟᱞᱟᱣ ᱮᱱᱟ ᱮᱢᱥ ᱦᱚᱥᱯᱤᱴᱟᱞ᱾ ᱮᱢᱥ ᱦᱚᱥᱯᱤᱴᱟᱞ ᱞᱤᱧ ᱴᱨᱤᱴᱢᱮᱱᱴ ᱮᱱᱟ, ᱚᱸᱰᱮ ᱦᱚᱸ ᱚᱱᱠᱟ ᱜᱮ 6-7 ᱢᱟᱥ ᱜᱟᱱ ᱞᱤᱧ ᱴᱨᱤᱴᱢᱮᱱᱴ ᱮᱱᱟ᱾ ᱛᱚ ᱯᱩᱭᱥᱟᱹ ᱠᱚ ᱟᱹᱰᱤ ᱜᱟᱱ ᱪᱟᱵᱟ ᱤᱫᱤᱭᱮᱱᱟ᱾ ᱟᱹᱞᱤᱧ ᱟᱨᱦᱚᱸ ᱞᱤᱧ ᱪᱟᱞᱟᱣ ᱮᱱᱟ ᱟᱯᱳᱞᱳ ᱦᱚᱥᱯᱤᱴᱟᱞ, ᱚᱸᱰᱮ ᱞᱤᱧ ᱴᱨᱤᱴᱢᱮᱱᱴ ᱮᱱᱟ, ᱚᱸᱰᱮ ᱦᱚᱸ 6-7 ᱢᱟᱥ ᱜᱟᱱ, ᱚᱱᱠᱟᱛᱮ ᱟᱹᱰᱤ ᱜᱟᱱ 6-7 ᱞᱚᱠᱷᱚ ᱜᱟᱱ ᱯᱩᱭᱥᱟᱹ ᱞᱤᱧ ᱪᱟᱵᱟ ᱠᱮᱜᱼᱟ᱾ ᱛᱚ ᱟᱹᱞᱤᱧ ᱱᱤᱨᱟᱥ ᱠᱟᱛᱮ ᱚᱲᱟᱜ ᱞᱤᱧ ᱨᱩᱣᱟᱹᱲ ᱮᱱᱟ᱾ ᱚᱲᱟᱜ ᱨᱮᱞᱤᱧ ᱨᱟᱱ ᱡᱚᱢ ᱡᱚᱢ ᱠᱟᱛᱮ ᱞᱤᱧ ᱛᱟᱦᱮᱱ ᱠᱟᱱ ᱛᱟᱦᱮᱱ ᱦᱚᱥᱯᱤᱴᱟᱞ ᱨᱟᱱ ᱠᱚ᱾ ᱛᱚ ᱚᱱᱠᱟᱛᱮ ᱟᱹᱞᱤᱧ ᱠᱤᱰᱱᱤ ᱠᱮᱭᱟᱨ ᱞᱤᱧ ᱥᱟᱨᱪ ᱮᱫ ᱛᱟᱦᱮᱱ ᱡᱚᱛᱚ ᱫᱤᱱ᱾ ᱛᱚ ᱟᱹᱞᱤᱧ ᱱᱚᱝᱠᱟ ᱜᱮᱞᱤᱧ ᱥᱟᱨᱪ ᱧᱟᱢ ᱠᱮᱜᱼᱟ ᱡᱤᱭᱚᱱ ᱠᱤᱰᱱᱤ ᱠᱮᱭᱟᱨ᱾ ᱡᱤᱭᱚᱱ ᱠᱤᱰᱱᱤ ᱠᱮᱭᱟᱨ ᱞᱤᱧ ᱥᱟᱨᱪ ᱧᱟᱢ ᱠᱮᱫ ᱯᱚᱨᱮ, ᱛᱚ ᱥᱟᱨ ᱛᱤᱠᱤᱱ ᱴᱷᱮᱱ ᱰᱤᱴᱮᱞᱥ ᱞᱤᱧ ᱧᱟᱢ ᱠᱮᱜᱼᱟ᱾ ᱛᱚ ᱩᱱᱠᱤᱱ ᱴᱷᱮᱱ ᱯᱷᱳᱱ ᱛᱮ ᱠᱚᱱᱴᱟᱠᱴ ᱠᱟᱛᱮ ᱟᱹᱞᱤᱧ ᱨᱟᱱ ᱞᱤᱧ ᱡᱚᱢ ᱠᱟᱛᱮ ᱛᱮᱦᱮᱧ ᱞᱤᱧ ᱵᱮᱥ ᱟᱠᱟᱱᱟ᱾ ᱛᱚ ᱵᱮᱥ ᱜᱮ ᱢᱮᱱᱟᱜ ᱞᱤᱧᱟ ᱱᱤᱛᱚᱜ ᱟᱨ ᱱᱟᱯᱟᱭ ᱜᱮᱭᱟᱞᱤᱧ ᱱᱤᱛ ᱫᱷᱟᱹᱵᱤᱡ ᱛᱮ᱾ ᱡᱤᱭᱚᱱ ᱠᱤᱰᱱᱤ ᱠᱮᱭᱟᱨ ᱧᱩᱛᱩᱢᱟᱱ ᱢᱤᱫᱴᱟᱝ ᱟᱭᱩᱨᱵᱮᱫᱤᱠ ᱥᱚᱝᱥᱛᱷᱟ, ᱡᱚᱛᱚ ᱦᱚᱲ ᱜᱮᱵᱚᱱ ᱟᱸᱡᱚᱢ ᱞᱮᱜᱼᱟ᱾ ᱠᱤᱰᱱᱤ ᱞᱟᱹᱜᱤᱫ ᱥᱯᱮᱥᱟᱞᱤᱥᱴ ᱱᱚᱰᱮ ᱦᱮᱡ ᱠᱟᱛᱮ ᱟᱭᱢᱟ ᱜᱟᱱ ᱨᱩᱜᱤ ᱟᱡᱟᱨ, ᱠᱤᱰᱱᱤ ᱟᱡᱟᱨ ᱠᱷᱚᱱ ᱵᱮᱥ ᱠᱟᱛᱮᱫ ᱠᱚ ᱨᱩᱣᱟᱹᱲ ᱟᱠᱟᱱᱟ᱾ ᱛᱚᱵᱮ ᱛᱮᱦᱮᱧ ᱟᱹᱫᱤᱢ ᱱᱤᱭᱩᱡᱽ ᱴᱤᱢ ᱚᱱᱟ ᱡᱤᱭᱚᱱ ᱠᱤᱰᱱᱤ ᱠᱮᱭᱟᱨ ᱨᱮᱜᱮ ᱥᱮᱴᱮᱨ ᱟᱠᱟᱱᱟᱭ᱾ ᱟᱨ ᱱᱚᱰᱮ ᱡᱟᱦᱟᱸᱭ ᱠᱚ ᱡᱤᱭᱚᱱ ᱠᱤᱰᱱᱤ ᱠᱮᱭᱟᱨ ᱨᱟᱱ, ᱨᱮᱦᱮᱫ ᱥᱮᱸᱫᱮᱫ ᱨᱟᱱ ᱮᱢ ᱠᱟᱛᱮᱫ, ᱟᱭᱩᱨᱵᱮᱫᱤᱠ ᱨᱟᱱ ᱮᱢ ᱠᱟᱛᱮᱫ ᱵᱮᱥ ᱦᱚᱪᱚᱭᱮᱫ ᱠᱚᱣᱟ, ᱩᱱᱤ ᱥᱟᱞᱟᱜ ᱜᱮᱵᱚ ᱨᱚᱯᱚᱲᱟ᱾ ᱪᱮᱫ ᱠᱟᱱᱟ ᱠᱤᱰᱱᱤ ᱠᱮᱭᱟᱨ ᱟᱨ ᱛᱤᱥ ᱠᱷᱚᱱ ᱮᱦᱚᱵ ᱟᱠᱟᱱᱟ ᱟᱨ ᱚᱠᱟᱨᱮ ᱱᱚᱣᱟ ᱴᱷᱟᱶ ᱛᱟᱭ, ᱚᱱᱟ ᱠᱚ ᱤᱫᱤ ᱠᱟᱛᱮᱫ ᱜᱮᱵᱚ ᱨᱚᱯᱚᱲᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱢᱟᱥᱮ ᱩᱯᱨᱩᱢ ᱵᱤᱱ ᱞᱟᱹᱭ ᱧᱚᱜᱟ᱾ ᱩᱯᱨᱩᱢ, ᱤᱧ ᱫᱚ ᱢᱟᱱ ᱥᱩᱱᱫᱚᱨ ᱢᱳᱦᱚᱱ ᱦᱮᱢᱵᱨᱚᱢ, ᱡᱤᱭᱚᱱ ᱠᱤᱰᱱᱤ ᱠᱮᱭᱟᱨ ᱨᱤᱱᱤᱡ CMD᱾ ᱟᱨ ᱠᱤᱰᱱᱤ ᱠᱮᱭᱟᱨ, ᱠᱤᱰᱱᱤ ᱠᱮᱭᱟᱨ ᱞᱮ ᱵᱟᱲᱟᱭ ᱟᱠᱟᱫᱼᱟ, ᱱᱚᱣᱟ ᱫᱚ ᱪᱮᱫ ᱠᱟᱱᱟ? ᱪᱮᱫ ᱪᱮᱫ? ᱦᱚᱸ, ᱱᱚᱣᱟ ᱫᱚ ᱡᱤᱭᱚᱱ ᱠᱤᱰᱱᱤ ᱠᱮᱭᱟᱨ ᱧᱩᱛᱩᱢᱟᱱᱟᱜ ᱢᱤᱫ ᱟᱭᱩᱨᱵᱮᱫ ᱨᱤᱥᱟᱨᱪ ᱥᱮᱱᱴᱟᱨ ᱠᱟᱱᱟ᱾ ᱟᱭᱩᱨᱵᱮᱫ ᱨᱤᱥᱟᱨᱪ ᱥᱮᱱᱴᱟᱨ ᱛᱮ ᱜᱚᱵᱷᱢᱮᱱᱴ ᱯᱟᱦᱴᱟ ᱠᱷᱚᱱ ᱦᱚᱸ ᱟᱵᱚ ᱢᱟᱹᱱ ᱥᱟᱠᱟᱢᱮ ᱮᱢ ᱟᱠᱟᱫ ᱵᱚᱱᱟ ᱟᱨ ᱵᱟᱝ ᱥᱟᱨᱴᱤᱯᱷᱤᱠᱮᱴ ᱮ ᱮᱢ ᱟᱠᱟᱫ ᱵᱚᱱᱟ᱾ ᱟᱨ ᱱᱚᱰᱮ ᱤᱱᱠᱟᱹ ᱛᱮᱫᱚ ᱱᱟᱦᱟᱜ ᱵᱟᱝᱟ, ᱚᱱᱟ ᱢᱟᱱᱮ ᱡᱮᱱᱟᱨᱮᱞᱤ ᱚᱡᱷᱟ ᱠᱚᱵᱤᱨᱟᱡᱽ ᱞᱮᱠᱟ ᱢᱟ ᱱᱟᱦᱟᱜ ᱱᱚᱰᱮ ᱫᱚ ᱵᱟᱵᱚ ᱨᱟᱱᱮᱫ ᱠᱚᱣᱟ᱾ ᱱᱚᱰᱮ ᱫᱚ ᱥᱚᱛᱚᱱᱛᱨᱚ ᱟᱹᱞᱤᱧ ᱦᱚᱸ ᱠᱳᱨᱥ ᱞᱤᱧ ᱠᱚᱨᱟᱣ ᱟᱠᱟᱫᱼᱟ, ᱟᱭᱩᱨᱵᱮᱫ ᱛᱮᱞᱤᱧ ᱯᱟᱲᱦᱟᱣ ᱟᱠᱟᱱᱟ᱾ ᱢᱟᱱᱮ 5 ᱥᱮᱨᱢᱟ, 2 ᱥᱮᱨᱢᱟ ᱢᱤᱫᱴᱟᱝ ᱠᱳᱨᱥ ᱛᱟᱦᱮᱸ ᱠᱟᱱᱟ ᱟᱨ 3 ᱥᱮᱨᱢᱟ ᱢᱤᱫᱴᱟᱝ ᱠᱳᱨᱥ ᱛᱟᱦᱮᱸ ᱠᱟᱱᱟ᱾ ᱟᱨ ᱚᱱᱟ ᱵᱟᱵᱟᱨᱭᱟ ᱟᱭᱩᱨᱵᱮᱫ ᱥᱟᱨᱴᱤᱯᱷᱤᱠᱮᱴ ᱛᱮᱜᱮ ᱟᱨ ᱵᱟᱝᱠᱷᱟᱱ ᱱᱚᱣᱟ ᱚᱱᱟ ᱨᱮᱭᱟᱜ ᱯᱟᱲᱦᱟᱣ ᱨᱮᱱᱟᱜ ᱚᱨᱥᱚᱝ ᱛᱮᱜᱮ ᱱᱤᱛᱚᱜ ᱨᱟᱱ ᱞᱤᱧ ᱡᱟᱦᱟᱸ ᱛᱤᱱᱟᱹᱜ ᱞᱤᱧ ᱵᱮᱱᱟᱣᱮᱫᱼᱟ ᱟᱨ ᱚᱱᱟ ᱞᱤᱧ ᱨᱤᱥᱟᱨᱪᱮᱜᱼᱟ, ᱚᱱᱟ ᱛᱮᱜᱮ ᱞᱤᱧ ᱴᱨᱤᱴᱢᱮᱱᱴ ᱮᱫ ᱠᱚᱣᱟ᱾ ᱱᱚᱰᱮ ᱟᱭᱩᱨᱵᱮᱫ, ᱱᱚᱰᱮ ᱠᱷᱟᱹᱞᱤ ᱡᱤᱭᱚᱱ ᱠᱤᱰᱱᱤ ᱠᱮᱭᱟᱨ ᱟᱸᱡᱚᱢ ᱛᱮ ᱦᱚᱲ ᱠᱚ ᱢᱮᱱᱟ ᱡᱮ ᱵᱟᱝᱟ ᱯᱟᱞᱮ ᱱᱚᱰᱮ ᱫᱚ ᱠᱤᱰᱱᱤ ᱥᱩᱢᱩᱝ ᱜᱮ᱾ ᱵᱟᱝ ᱜᱮ, ᱡᱤᱭᱚᱱ ᱠᱤᱰᱱᱤ ᱠᱮᱭᱟᱨ, ᱠᱤᱰᱱᱤ ᱠᱮᱭᱟᱨ ᱧᱩᱛᱩᱢ ᱛᱮ ᱜᱚᱵᱷᱢᱮᱱᱴ ᱴᱷᱮᱱ ᱠᱷᱚᱱᱟᱜ ᱥᱟᱨᱴᱤᱯᱷᱤᱠᱮᱴ ᱵᱚᱱ ᱧᱟᱢ ᱟᱠᱟᱫ ᱠᱷᱟᱹᱛᱤᱨ ᱱᱟᱦᱟᱜ ᱚᱱᱠᱟ ᱫᱚ ᱧᱩᱛᱩᱢ ᱟᱠᱟᱱᱟ, ᱢᱮᱱᱠᱷᱟᱱ ᱱᱚᱰᱮ ᱫᱚ ᱡᱚᱛᱚ ᱞᱮᱠᱟᱱᱟᱜ ᱴᱨᱤᱴᱢᱮᱱᱴ ᱦᱩᱭᱩᱜ ᱠᱟᱱᱟ᱾ ᱱᱚᱰᱮ ᱫᱚ ᱦᱟᱨᱴ ᱨᱮᱱᱟᱝ ᱦᱩᱭᱱᱟ, ᱞᱤᱵᱷᱟᱨ ᱨᱮᱱᱟᱝ ᱦᱩᱭᱱᱟ, ᱵᱨᱮᱱ ᱨᱮᱱᱟᱝ ᱦᱩᱭᱱᱟ, ᱟᱨ ᱠᱩᱲᱤ ᱦᱚᱯᱚᱱ ᱠᱚᱣᱟᱜ ᱤᱭᱩᱴᱨᱟᱥ, ᱢᱟᱱᱮ ᱠᱚᱞᱮ ᱠᱩᱠᱷᱤ, ᱟᱠᱚᱣᱟᱜ ᱯᱤᱨᱤᱭᱚᱰᱥ ᱯᱨᱚᱵᱞᱮᱢ ᱦᱩᱭᱱᱟ, ᱵᱟᱠᱷᱟᱱ ᱟᱠᱚ ᱚᱱᱟ ᱤᱭᱩᱴᱨᱟᱥ ᱨᱮ ᱮᱱᱤ ᱯᱨᱚᱵᱞᱮᱢ, ᱡᱟᱦᱟᱸ ᱠᱮᱱᱥᱟᱨ ᱞᱮᱠᱟᱱᱟᱜ ᱦᱩᱭᱮᱱ, ᱴᱤᱭᱩᱢᱚᱨ ᱞᱮᱠᱟᱱᱟᱜ ᱦᱩᱭᱮᱱ, ᱟᱨ ᱟᱠᱚᱣᱟᱜ ᱵᱨᱮᱥᱴ ᱨᱮ ᱡᱟᱦᱟᱸ ᱯᱨᱚᱵᱞᱮᱢ ᱦᱩᱭᱩᱜ ᱠᱟᱱᱟ, ᱚᱱᱟ ᱠᱚᱦᱚᱸ ᱦᱩᱭᱱᱟ, ᱟᱨ ᱟᱵᱚᱣᱟᱜ ᱞᱤᱵᱷᱟᱨ ᱠᱚ, ᱯᱤᱞᱤᱭᱟ ᱠᱚ, ᱮᱢᱟᱱ ᱛᱮᱢᱟᱱ ᱡᱟᱦᱟᱸ ᱜᱮ ᱟᱵᱚᱣᱟᱜ ᱵᱚᱰᱤ ᱨᱮᱱᱟᱝ ᱢᱮᱱ ᱯᱟᱨᱴ, ᱢᱮᱱ ᱚᱨᱜᱟᱱ, ᱚᱱᱟ ᱠᱚ ᱪᱮᱛᱟᱱ ᱛᱮᱦᱚᱸ ᱱᱚᱰᱮ ᱴᱨᱤᱴᱢᱮᱱᱴ ᱦᱩᱭᱩᱜ ᱠᱟᱱᱟ᱾ ᱯᱩᱨᱟᱹ ᱟᱭᱩᱨᱵᱮᱫ ᱛᱮᱜᱮ, ᱱᱤᱡᱮ ᱜᱮᱵᱚᱱ ᱵᱮᱱᱟᱣᱮᱫᱼᱟ ᱨᱮᱦᱮᱫ ᱥᱮᱸᱫᱮᱫ ᱛᱮᱜᱮ᱾ ᱟᱪᱪᱷᱟ, ᱡᱩᱫᱤ ᱢᱤᱫ ᱦᱚᱲ ᱟᱡᱟᱨ ᱵᱮᱢᱟᱨᱮ ᱯᱟᱲᱟᱣ ᱟᱠᱟᱱᱟᱭ, ᱟᱹᱵᱤᱱ ᱰᱟᱠᱛᱚᱨ ᱠᱷᱟᱱᱟ ᱠᱷᱚᱱᱮ ᱵᱷᱟᱜᱟᱣ ᱮᱱᱟ, ᱟᱹᱵᱤᱱ ᱴᱷᱮᱱᱮ ᱦᱤᱡᱩᱜᱼᱟ, ᱟᱹᱵᱤᱱ ᱪᱮᱫ ᱞᱮᱠᱟᱨᱮ ᱩᱱᱤ ᱵᱤᱱ ᱴᱷᱤᱠᱟᱹᱭᱮ ᱠᱟᱱᱟ, ᱚᱠᱟ ᱪᱮᱫ ᱛᱟᱭ, ᱛᱤᱱᱟᱹᱜ ᱪᱮᱫ ᱠᱟᱱᱟ, ᱟᱹᱵᱤᱱ ᱡᱚᱞ ᱵᱤᱱ ᱧᱮᱞᱮᱜᱼᱟ ᱪᱮ ᱢᱮᱰᱤᱠᱮᱞ ᱨᱮᱭᱟᱜ ᱨᱤᱯᱳᱨᱴ ᱟᱫᱷᱟᱨ ᱛᱮ ᱩᱱᱤ ᱨᱟᱱ ᱵᱤᱱ ᱮᱢᱟᱭ ᱠᱟᱱᱟ? ᱚᱱᱟ ᱢᱟ ᱥᱟᱹᱨᱤ ᱠᱟᱛᱷᱟ ᱜᱮ᱾ ᱟᱫᱚ ᱱᱚᱰᱮ ᱫᱚ ᱡᱟᱦᱟᱸᱭ ᱦᱮᱡ ᱜᱚᱫ ᱮᱱᱟ ᱠᱷᱟᱹᱞᱤ ᱡᱚᱞ ᱧᱮᱞᱛᱮ ᱪᱮ ᱠᱷᱟᱹᱲᱤ ᱱᱟᱹᱲᱤ ᱛᱮ ᱪᱮ ᱵᱚᱸᱜᱟ ᱵᱩᱨᱩ ᱛᱮ ᱫᱚ ᱱᱟᱦᱟᱜ ᱵᱟᱝ ᱜᱮ᱾ ᱱᱚᱰᱮ ᱫᱚ ᱟᱹᱞᱤᱧ ᱢᱟᱲᱟᱝ ᱢᱮᱰᱤᱠᱟᱞ ᱞᱤᱧ ᱵᱷᱮᱡᱟ ᱠᱚᱣᱟ᱾ ᱤᱧ ᱴᱷᱮᱱ ᱦᱤᱡᱩᱜ ᱢᱟᱲᱟᱝ ᱢᱮᱰᱤᱠᱟᱞ ᱪᱟᱞᱟᱜ ᱯᱮ, ᱰᱚᱠᱴᱚᱨ ᱴᱷᱮᱱ ᱦᱚᱸ ᱫᱮᱠᱷᱟᱜ ᱯᱮ, ᱟᱯᱮ ᱴᱮᱥᱴᱚᱜ ᱯᱮ, ᱟᱯᱮ ᱚᱸᱰᱮ ᱦᱚᱸ ᱨᱟᱱᱚᱜ ᱯᱮ᱾ ᱡᱩᱫᱤ ᱚᱸᱰᱮ ᱨᱟᱱ ᱛᱮ ᱦᱟᱨᱟᱥᱢᱮᱱᱴ ᱯᱮ ᱵᱩᱡᱷᱟᱹᱣᱟ, ᱵᱟᱠᱷᱟᱱ ᱪᱮᱫ ᱪᱚᱝ ᱦᱟᱸᱜ ᱟᱯᱮᱭᱟᱜ ᱢᱚᱱ ᱵᱟᱭ ᱞᱟᱜᱟᱣ ᱞᱮᱱᱟ, ᱱᱚᱰᱮ ᱦᱤᱡᱩᱜ ᱯᱮ᱾ ᱱᱚᱰᱮ ᱫᱚ ᱚᱱᱟᱜᱤᱧ ᱧᱮᱞᱟ, ᱵᱞᱟᱰ ᱨᱤᱯᱳᱨᱴ ᱤᱧ ᱧᱮᱞᱟ, ᱮᱠᱥᱨᱮ ᱨᱤᱯᱳᱨᱴ ᱞᱤᱧ ᱧᱮᱞᱟ, ᱟᱨ ᱤᱱᱟᱹ ᱠᱚᱞᱤᱧ ᱧᱮᱞᱟ, ᱟᱨ ᱟᱞᱴᱨᱟᱥᱟᱣᱩᱱᱰ ᱨᱤᱯᱳᱨᱴ ᱠᱚᱞᱤᱧ ᱧᱮᱞᱟ᱾ ᱚᱱᱟ ᱟᱫᱷᱟᱨ ᱛᱮ ᱟᱹᱞᱤᱧ ᱱᱚᱰᱮ ᱞᱤᱧ ᱴᱨᱤᱴᱢᱮᱱᱴ ᱠᱚᱣᱟ᱾ ᱚᱸᱰᱮ ᱜᱮ ᱡᱟᱦᱟᱸ ᱛᱤᱱᱟᱹᱜ ᱨᱳᱜᱟᱜ ᱵᱤᱜᱷᱤᱱᱟᱜ ᱧᱮᱞ ᱧᱟᱢᱚᱜᱼᱟ, ᱚᱱᱟ ᱞᱮᱠᱟᱛᱮ ᱨᱟᱱ ᱞᱤᱧ ᱮᱢᱟ ᱠᱚᱣᱟ, ᱟᱨ ᱠᱚ ᱚᱱᱟ ᱛᱮᱜᱮ ᱠᱚ ᱵᱮᱥᱚᱜ ᱠᱟᱱᱟ᱾ ᱟᱨ ᱡᱚᱞ ᱧᱮᱞ ᱨᱮᱫᱚ ᱠᱟᱛᱷᱟ ᱱᱚᱝᱠᱟ ᱠᱟᱱᱟ, ᱡᱚᱞ ᱧᱮᱞ ᱜᱟᱱᱚᱜ ᱜᱮᱭᱟ, ᱡᱚᱞ ᱦᱚᱸᱞᱤᱧ ᱧᱮᱞᱟ, ᱤᱠᱷᱟᱹᱱ ᱚᱸᱰᱮ ᱯᱟᱨᱥᱮᱱᱴᱮᱡᱽ ᱥᱤᱥᱴᱮᱢ ᱵᱟᱭ ᱴᱷᱤᱠᱟᱹᱜᱼᱟ, ᱛᱤᱱᱟᱹᱜ ᱵᱟᱲᱦᱟᱣ ᱟᱠᱟᱱᱟ, ᱛᱤᱱᱟᱹᱜ ᱠᱚᱢ ᱢᱮᱱᱟᱜᱼᱟ, ᱛᱤᱱᱟᱹᱜ ᱰᱷᱮᱨ ᱢᱮᱱᱟᱜᱼᱟ, ᱚᱱᱟ ᱚᱸᱰᱮ ᱵᱟᱭ ᱧᱮᱞ ᱧᱟᱢᱚᱜᱼᱟ᱾ ᱠᱷᱟᱱ ᱜᱮ ᱚᱱᱟ ᱥᱟᱹᱦᱤ ᱢᱟᱛᱨᱟ ᱵᱟᱹᱵᱤᱱ ᱮᱢ ᱫᱟᱲᱮᱭᱟᱭᱟ᱾ ᱟᱨ ᱡᱩᱫᱤ ᱵᱞᱟᱰ ᱴᱮᱥᱴ ᱠᱷᱟᱡ ᱫᱚ ᱴᱤᱠᱤ ᱱᱤᱠᱤ ᱰᱤᱴᱮᱞᱥ ᱧᱟᱢᱚᱜᱼᱟ, ᱪᱮᱫ ᱠᱟᱨᱚᱱ ᱛᱮ ᱛᱮᱦᱮᱧ ᱠᱤᱰᱱᱤ ᱯᱨᱚᱵᱞᱮᱢ ᱟᱠᱟᱱ ᱛᱟᱭᱟ, ᱪᱮᱫ ᱪᱮᱫ ᱠᱚ ᱵᱚᱰᱤ ᱨᱮ ᱯᱨᱚᱵᱞᱮᱢ ᱦᱮᱡ ᱟᱠᱟᱱᱟ, ᱤᱭᱩᱨᱤᱱ ᱨᱮ ᱪᱮᱫ ᱯᱨᱚᱵᱞᱮᱢ ᱢᱮᱱᱟᱜᱼᱟ, ᱵᱞᱟᱰ ᱨᱮ ᱪᱮᱫ ᱯᱨᱚᱵᱞᱮᱢ ᱢᱮᱱᱟᱜᱼᱟ, ᱡᱚᱛᱚ ᱚᱸᱰᱮ ᱧᱮᱞ ᱧᱟᱢᱚᱜᱼᱟ᱾ ᱟᱞᱴᱨᱟᱥᱟᱣᱩᱱᱰ ᱨᱮ ᱡᱚᱛᱚ ᱚᱨᱜᱟᱱ ᱠᱚ ᱟᱞᱴᱨᱟᱥᱟᱣᱩᱱᱰ ᱠᱟᱜᱼᱟ, ᱚᱸᱰᱮ ᱚᱱᱟ ᱯᱨᱚᱵᱞᱮᱢ ᱡᱚᱛᱚ ᱧᱮᱞ ᱧᱟᱢ ᱪᱟᱵᱟᱜᱼᱟ᱾ ᱠᱤᱰᱱᱤ ᱵᱮᱢᱟᱨ ᱱᱚᱝᱠᱟᱱᱟᱜ ᱠᱟᱱᱟ, ᱡᱮ ᱞᱤᱵᱷᱟᱨ ᱵᱮᱢᱟᱨ ᱱᱚᱝᱠᱟᱱᱟᱜ ᱠᱟᱱᱟ, ᱡᱩᱫᱤ ᱚᱱᱟ ᱥᱟᱶᱛᱮ ᱮᱴᱟᱜᱟᱜ ᱵᱮᱢᱟᱨ ᱛᱟᱦᱮᱸ ᱠᱚᱜᱼᱟ, ᱛᱚᱵᱮ ᱫᱚ ᱠᱤᱰᱱᱤ ᱡᱟᱦᱟᱸ ᱜᱮ ᱵᱤᱱ ᱨᱟᱱ ᱵᱮᱥᱚᱜ ᱫᱚ ᱢᱩᱥᱠᱤᱞ ᱜᱮᱭᱟ᱾ ᱟᱨ ᱟᱹᱞᱤᱧ ᱫᱣᱟᱨᱟ ᱦᱚᱲ ᱫᱚᱠᱚ ᱵᱮᱥᱮᱫ ᱠᱚᱜᱮ ᱪᱚ, ᱚᱱᱟ ᱵᱟᱹᱧ ᱞᱟᱹᱭ ᱫᱟᱲᱮᱭᱟᱜᱼᱟ᱾ ᱪᱮᱫᱟᱜ ᱪᱮ ᱮᱴᱟᱜᱟᱜ ᱡᱩᱫᱤ ᱠᱷᱟᱨᱟᱯ ᱛᱟᱦᱮᱸ ᱠᱚᱜ ᱠᱷᱟᱱ ᱫᱚ ᱦᱮᱢᱳᱜᱞᱳᱵᱤᱱ ᱵᱟᱭ ᱵᱟᱲᱦᱟᱣ ᱦᱚᱪᱚᱣᱟᱜᱼᱟ, ᱯᱨᱚᱴᱤᱱᱮ ᱞᱤᱠᱮᱡᱽ ᱦᱚᱪᱚᱭᱟ᱾ ᱮᱱᱠᱷᱟᱱ ᱜᱮᱛᱚ ᱠᱤᱰᱱᱤ ᱢᱟ ᱵᱨᱮᱠᱚᱜᱼᱟ, ᱠᱤᱰᱱᱤ ᱵᱮᱥᱚᱜ ᱢᱟ ᱵᱨᱮᱠᱚᱜᱼᱟ᱾ ᱚᱱᱟ ᱞᱮᱠᱟᱱ ᱠᱟᱛᱷᱟ᱾ ᱢᱟᱱᱮ ᱠᱤᱰᱱᱤ ᱥᱟᱶ ᱥᱟᱶᱛᱮ ᱮᱴᱟᱜ ᱟᱡᱟᱨ ᱵᱮᱢᱟᱨ ᱦᱚᱸ ᱵᱮᱥ ᱞᱮᱱᱟ, ᱠᱤᱰᱱᱤ ᱯᱩᱨᱟᱹ ᱯᱩᱨᱤ ᱠᱞᱤᱭᱟᱨ ᱩᱛᱟᱹᱨᱚᱜ ᱠᱟᱱᱟ᱾ ᱯᱩᱨᱟᱹ ᱯᱩᱨᱤ ᱠᱞᱤᱭᱟᱨᱚᱜᱼᱟ᱾ ᱡᱩᱫᱤ ᱠᱤᱰᱱᱤ ᱥᱟᱶ ᱥᱟᱶᱛᱮ ᱥᱩᱜᱟᱨ ᱢᱮᱱᱟᱜ ᱜᱮᱭᱟ ᱟᱨ ᱥᱩᱜᱟᱨ ᱵᱟᱭ ᱠᱞᱤᱭᱟᱨᱚᱜᱼᱟ, ᱩᱱᱤ ᱵᱟᱭ ᱵᱮᱥᱚᱜᱼᱟ᱾ ᱡᱩᱫᱤ ᱵᱤᱯᱤ ᱛᱟᱭ ᱢᱮᱱᱟᱜᱼᱟ, ᱵᱤᱯᱤ ᱵᱟᱭ ᱱᱚᱨᱢᱟᱞᱚᱜᱼᱟ, ᱦᱟᱹᱱᱤ ᱵᱟᱭ ᱵᱮᱥᱚᱜᱼᱟ, ᱠᱤᱰᱱᱤ ᱵᱟᱭ ᱵᱮᱥᱚᱜᱼᱟ, ᱪᱮ ᱞᱤᱵᱷᱟᱨ ᱦᱚᱸ ᱵᱟᱭ ᱵᱮᱥᱚᱜᱼᱟ᱾ ᱢᱟᱱᱮ ᱦᱚᱲᱢᱚ ᱨᱮᱭᱟᱜ ᱮᱴᱟᱜ ᱟᱡᱟᱨ ᱵᱮᱢᱟᱨ ᱠᱷᱟᱹᱛᱤᱨ ᱛᱮ ᱠᱤᱰᱱᱤ ᱨᱮ ᱤᱯᱷᱮᱠᱴᱚᱜ ᱠᱟᱱᱟ ᱟᱨ ᱠᱤᱰᱱᱤ ᱵᱮᱢᱟᱨ ᱛᱮᱦᱮᱧ ᱵᱮᱱᱟᱜ ᱠᱟᱱᱟ᱾ ᱛᱚ ᱮᱴᱟᱜ ᱟᱵᱚ ᱩᱱᱫᱤᱱ ᱨᱮᱦᱮᱫ ᱥᱮᱸᱫᱮᱫ ᱨᱟᱱ ᱠᱚ ᱚᱡᱷᱟ ᱠᱚᱠᱚ ᱮᱢᱚᱜᱼᱟ, ᱩᱱᱠᱩ ᱴᱷᱮᱱ ᱠᱷᱚᱱ ᱨᱟᱱᱮᱢ ᱡᱚᱢ ᱠᱷᱟᱱ ᱦᱟᱸᱜ ᱡᱤᱞ ᱟᱞᱚᱢ ᱡᱚᱢᱟ, ᱡᱚᱡᱚᱣᱟᱜ ᱟᱞᱚᱢ ᱡᱚᱢᱟ, ᱦᱟᱱᱟ ᱱᱚᱣᱟ ᱵᱟᱨᱚᱱ ᱛᱟᱦᱮᱱᱟ᱾ ᱵᱟᱨᱚᱱ ᱛᱟᱦᱮᱱᱟ᱾ ᱱᱚᱝᱠᱟ ᱟᱹᱵᱤᱱ ᱴᱷᱮᱱ ᱠᱷᱚᱱ ᱪᱮᱫ ᱵᱟᱨᱚᱱ ᱛᱟᱦᱮᱱᱟ? ᱦᱚᱸ, ᱵᱟᱨᱚᱱ ᱢᱮᱱᱟᱜᱼᱟ᱾ ᱡᱩᱫᱤ ᱟᱜᱟᱨ ᱠᱤᱰᱱᱤ ᱵᱮᱢᱟᱨ ᱠᱟᱱ ᱛᱟᱭᱟ, ᱮᱱᱠᱷᱟᱱ ᱡᱤᱞ ᱦᱟᱹᱠᱩ ᱢᱟ 100% ᱢᱟᱱᱟ ᱜᱮᱭᱟ, ᱡᱟᱦᱟᱸ ᱛᱤᱱ ᱵᱷᱳᱨ ᱟᱹᱣᱨᱤ ᱠᱞᱤᱭᱟᱨᱚᱜᱼᱟᱭ᱾ ᱟᱨ ᱠᱞᱤᱭᱟᱨ ᱠᱟᱛᱮ ᱦᱚᱸ ᱚᱱᱛᱮ ᱟᱨ 3 ᱢᱟᱹᱦᱱᱟᱹᱭ ᱵᱟᱨᱚᱱᱟ, ᱡᱩᱫᱤ ᱟᱡ ᱞᱟᱭᱤᱯᱷ ᱴᱟᱭᱤᱢ ᱴᱷᱤᱠ ᱛᱟᱦᱮᱱ ᱥᱟᱱᱟᱭᱮ ᱠᱟᱱᱟ᱾ ᱟᱪᱪᱷᱟ, ᱟᱨ ᱫᱟᱹᱞ ᱦᱚᱧ ᱢᱟᱱᱟ ᱠᱚᱣᱟ, ᱟᱨ ᱢᱩᱱᱜᱟᱹ ᱟᱲᱟᱜ ᱦᱚᱧ ᱢᱟᱱᱟ ᱠᱚᱣᱟ᱾ ᱢᱩᱱᱜᱟᱹ ᱟᱲᱟᱜ ᱪᱮᱫ ᱵᱟᱨᱚᱱ, ᱚᱱᱟ ᱵᱟᱭ ᱵᱟᱛᱚᱲᱟ ᱢᱩᱱᱜᱟᱹ ᱟᱲᱟᱜ ᱫᱚ᱾ ᱢᱩᱱᱜᱟᱹ ᱟᱲᱟᱜ ᱨᱮ ᱩᱱᱟᱹᱜ ᱰᱷᱮᱨ ᱯᱨᱳᱴᱤᱱ ᱢᱮᱱᱟᱜᱼᱟ, ᱩᱱᱟᱹᱜ ᱵᱷᱤᱴᱟᱢᱤᱱ ᱢᱮᱱᱟᱜ ᱫᱚ, ᱡᱟᱦᱟᱸ ᱯᱷᱚᱞ ᱞᱤᱵᱷᱟᱨ ᱟᱨ ᱠᱤᱰᱱᱤ ᱚᱱᱟ ᱵᱟᱹᱠᱤᱱ ᱥᱟᱦᱟᱣ ᱫᱟᱲᱮᱭᱟᱜᱼᱟ, ᱞᱳᱰ ᱵᱟᱹᱠᱤᱱ ᱦᱟᱛᱟᱣ ᱫᱟᱲᱮᱭᱟᱜᱼᱟ᱾ ᱚᱱᱟ ᱪᱤᱠᱟᱹ ᱚᱱᱟ ᱡᱚᱢ ᱞᱤᱧ ᱢᱟᱱᱟ ᱠᱚᱣᱟ᱾ ᱚᱱᱟ ᱦᱩᱭᱱᱟ ᱠᱟᱛᱷᱟ᱾ ᱟᱨ ᱢᱟᱱᱮ ᱢᱟᱹᱨᱤᱪ ᱡᱚᱢ ᱠᱟᱹᱴᱤᱡ ᱵᱟᱝᱜᱮ, ᱟᱨ ᱱᱚᱣᱟ ᱛᱚᱣᱟ ᱦᱚᱸ ᱵᱟᱝ, ᱢᱟᱱᱮ ᱯᱨᱳᱴᱤᱱ ᱪᱤᱡᱽ ᱫᱚ ᱵᱟᱝ ᱩᱛᱟᱹᱨ ᱵᱟᱝᱟ, ᱟᱨ ᱠᱷᱚᱴᱟ ᱪᱤᱡᱽ ᱵᱟᱝᱜᱮ, ᱤᱧᱟᱹᱜ ᱵᱮᱢᱟᱨ ᱦᱤᱥᱟᱹᱵ ᱛᱮ᱾ ᱦᱳᱭ, ᱢᱟᱱᱮ ᱤᱧᱟᱹᱜ ᱴᱨᱤᱴᱢᱮᱱᱴ ᱦᱤᱥᱟᱹᱵ ᱛᱮ᱾ ᱟᱨ ᱱᱩᱠᱩ ᱢᱮᱰᱤᱠᱮᱞ ᱠᱚᱨᱮ ᱫᱚ ᱡᱤᱞ ᱦᱟᱹᱠᱩ ᱠᱚ ᱡᱚᱢ ᱦᱚᱪᱚᱭᱮᱫ ᱠᱚᱣᱟ, ᱡᱟᱦᱟᱸᱭ ᱠᱚ ᱰᱟᱭᱟᱞᱤᱥᱤᱥ ᱮᱫ ᱠᱚᱣᱟ᱾ ᱡᱩᱫᱤ ᱡᱤᱞ ᱦᱟᱹᱠᱩ ᱵᱤᱱ ᱡᱚᱢ ᱠᱮᱜᱼᱟ, ᱛᱚ ᱱᱚᱣᱟ ᱫᱚ ᱥᱤᱭᱳᱨ, ᱟᱹᱞᱤᱧ ᱞᱤᱧ ᱥᱤᱭᱳᱨ ᱟᱠᱟᱱᱟ, ᱪᱟᱸᱫᱚ ᱵᱚᱸᱜᱟ ᱢᱟᱧ ᱵᱟᱝ ᱠᱟᱱᱟ, ᱵᱟᱹᱧ ᱜᱮᱨᱮᱱᱴᱤ ᱫᱟᱲᱮᱭᱟᱜᱼᱟ, ᱛᱚ ᱤᱧᱤᱧ ᱥᱤᱭᱳᱨ ᱟᱠᱟᱱᱟ, ᱟᱜᱟᱨ ᱡᱟᱦᱟᱸᱭ ᱡᱤᱞ ᱦᱟᱹᱠᱩᱭ ᱡᱚᱢᱟ, ᱠᱤᱰᱱᱤ ᱟᱡᱟᱨ, ᱞᱤᱵᱷᱟᱨ ᱟᱡᱟᱨ ᱠᱷᱚᱱ ᱵᱮᱥᱚᱜ ᱫᱚ ᱟᱫᱚ ᱢᱩᱥᱠᱤᱞ ᱜᱮᱭᱟ, ᱡᱟᱦᱟᱸᱭ ᱠᱚ ᱪᱮᱥᱴᱟᱭ ᱢᱟ᱾ ᱤᱧᱟᱹᱜ ᱥᱤᱭᱳᱨ ᱱᱟᱦᱟᱜ, ᱥᱤᱭᱳᱨᱤᱴᱤ ᱱᱟᱦᱟᱜ᱾ ᱟᱨ ᱡᱩᱫᱤ ᱚᱱᱟ ᱠᱟᱛᱮ ᱦᱚᱸᱠᱚ ᱮᱴᱟᱜ ᱠᱚ ᱯᱩᱨᱟᱹ 100% ᱠᱚ ᱠᱞᱤᱭᱟᱨᱮᱫ ᱠᱚᱣᱟ, ᱚᱱᱟ ᱫᱚ ᱤᱧ ᱵᱟᱹᱧ ᱞᱟᱹᱭ ᱫᱟᱲᱮᱭᱟᱜᱼᱟ᱾ ᱞᱮᱠᱤᱱ ᱤᱧ ᱫᱚ ᱱᱚᱜᱼᱚᱭ ᱟᱹᱵᱤᱱ ᱥᱩᱨ ᱨᱮ ᱢᱤᱫᱴᱟᱝ ᱮᱠᱡᱟᱢᱯᱚᱞ ᱢᱮᱱᱟᱜ ᱟᱠᱟᱫ, ᱫᱩᱲᱩᱵ ᱟᱠᱟᱱᱟᱭ ᱯᱮᱥᱮᱱᱴ ᱢᱤᱫᱴᱟᱝ, ᱨᱟᱱ ᱤᱫᱤ ᱦᱮᱡ ᱟᱠᱟᱱᱟᱭ᱾ ᱛᱚ ᱟᱨᱦᱚᱸ ᱞᱮᱠᱟᱱ ᱞᱮᱠᱟᱱ ᱨᱤᱯᱳᱨᱴ ᱢᱮᱱᱟᱜᱼᱟ᱾ ᱟᱹᱞᱤᱧ ᱢᱟ 2023 ᱠᱷᱚᱱ, ᱛᱤᱱᱟᱹᱜ, ᱚᱱᱟ ᱦᱚᱸᱧ ᱦᱤᱲᱤᱧ ᱠᱮᱜᱼᱟ, ᱛᱤᱱᱟᱹᱜ ᱠᱷᱚᱱ ᱞᱤᱧ ᱴᱨᱤᱴᱢᱮᱱᱴ ᱮᱫ ᱠᱚᱣᱟ ᱢᱮᱱᱛᱮ᱾ ᱟᱹᱞᱤᱧ ᱞᱤᱧ ᱴᱨᱤᱴᱢᱮᱱᱴ ᱮᱫ ᱠᱚᱣᱟ 10 ᱰᱤᱥᱮᱢᱵᱚᱨ 2021 ᱠᱷᱚᱱ᱾ ᱦᱮᱸ ᱪᱮ? ᱟᱫᱚ 2025 ᱨᱮᱠᱚ ᱦᱩᱭᱩᱜ ᱠᱟᱱᱟ ᱠᱟᱨᱤᱵ ᱠᱟᱨᱤᱵ 1500 ᱟᱥᱯᱟᱥ ᱯᱮᱥᱮᱱᱴ᱾ ᱚᱱᱟ ᱵᱷᱤᱛᱨᱤ ᱠᱷᱚᱱᱟᱜ ᱢᱮᱠᱥᱤᱢᱟᱢ ᱫᱚ ᱥᱟᱠᱥᱮᱥ, ᱢᱤᱱᱤᱢᱟᱢ ᱢᱟᱱᱮ 6-7 ᱡᱚᱱ ᱫᱚᱠᱚ ᱯᱷᱮᱞᱤᱭᱚᱨ ᱟᱠᱟᱱᱟ᱾ ᱯᱷᱮᱞᱤᱭᱚᱨ ᱫᱚ ᱩᱱᱠᱩ ᱫᱚ ᱱᱚᱣᱟ ᱠᱷᱟᱹᱛᱤᱨ ᱠᱚ ᱯᱷᱮᱞᱤᱭᱚᱨ ᱟᱠᱟᱱᱟ, ᱞᱟᱥᱴ ᱥᱴᱮᱡ ᱛᱮᱠᱚ ᱦᱤᱡᱩᱜᱼᱟ, ᱡᱟᱦᱟᱸ ᱨᱮ ᱪᱮ ᱟᱡ ᱠᱤᱰᱱᱤ ᱟᱨ ᱞᱤᱵᱷᱟᱨ ᱚᱱᱟ ᱢᱟᱱᱮ ᱨᱟᱱ ᱚᱠᱟ ᱨᱮᱦᱚᱸ ᱵᱟᱭ ᱥᱩᱴᱮᱭᱟ, ᱢᱟᱱᱮ ᱫᱟᱜ ᱦᱚᱸ ᱛᱟᱭ ᱦᱚᱲᱢᱚ ᱨᱮ ᱵᱟᱭ ᱛᱟᱦᱮᱱᱟ, ᱵᱟᱭ ᱥᱟᱵ ᱫᱟᱲᱮᱭᱟᱜᱼᱟ᱾ ᱟᱨ ᱢᱟᱱᱮ ᱟᱡᱟᱜ ᱠᱤᱰᱱᱤ ᱨᱮᱭᱟᱜ ᱠᱚᱱᱴᱨᱳᱞ ᱯᱟᱣᱟᱨ ᱜᱮ ᱪᱟᱵᱟ ᱟᱠᱟᱱᱟ, ᱢᱟᱱᱮ ᱟᱡᱟᱜ ᱴᱮᱠᱟᱣ ᱫᱟᱨᱟᱢ ᱫᱟᱲᱮ ᱜᱮ ᱪᱟᱵᱟ ᱩᱛᱟᱹᱨ ᱠᱚᱜᱼᱟ᱾ ᱮᱱᱠᱷᱟᱱ ᱚᱸᱰᱮ ᱫᱚ ᱟᱨ ᱨᱟᱱ ᱡᱩᱫᱤ ᱵᱟᱭ ᱥᱟᱵ ᱠᱷᱟᱱ ᱪᱮᱠᱟᱭ ᱵᱮᱥᱚᱜᱼᱟ? ᱛᱚ ᱚᱱᱟ ᱪᱤᱠᱟ ᱤᱧᱟᱹᱜ ᱯᱨᱚᱛᱷᱚᱢ ᱫᱚ ᱱᱚᱣᱟ, ᱵᱟᱹᱧ ᱜᱮᱨᱮᱱᱴᱤᱭᱮᱫᱼᱟ ᱡᱚᱛᱚ ᱜᱮᱠᱚ ᱵᱮᱥᱚᱜᱼᱟ ᱢᱮᱱᱛᱮ, ᱪᱮᱠᱟᱛᱮ ᱪᱟᱸᱫᱚ ᱵᱚᱸᱜᱟ ᱫᱚᱵᱚᱱ ᱵᱟᱝ ᱠᱟᱱᱟ᱾ ᱤᱠᱷᱟᱹᱱ ᱢᱮᱠᱥᱤᱢᱟᱢ ᱠᱚ ᱵᱮᱥ ᱟᱠᱟᱱᱟ, ᱚᱱᱟᱜᱮ ᱟᱹᱰᱤ ᱥᱟᱨᱦᱟᱣ ᱠᱟᱛᱷᱟ᱾ ᱮᱵᱟᱨ ᱯᱨᱚᱛᱷᱚᱢ ᱨᱤᱠᱩᱭᱮᱥᱴ ᱫᱚ ᱤᱧᱟᱹᱜ ᱯᱮᱥᱮᱱᱴ ᱠᱚ ᱞᱟᱹᱜᱤᱫ ᱫᱚ, ᱢᱟᱲᱟᱝ ᱢᱮᱰᱤᱠᱮᱞ ᱪᱟᱞᱟᱜ ᱛᱟᱵᱚᱱ ᱯᱮ, ᱰᱟᱠᱛᱚᱨ ᱴᱷᱮᱱ ᱦᱚᱸ ᱫᱮᱠᱷᱟᱜ ᱛᱟᱵᱚᱱ ᱯᱮ, ᱵᱞᱟᱰ ᱠᱚ ᱴᱮᱥᱴ ᱟᱹᱜᱩᱭ ᱛᱟᱵᱚᱱ ᱯᱮ, ᱚᱸᱰᱮ ᱦᱚᱸ ᱫᱮᱠᱷᱟᱜ ᱯᱮ, ᱨᱟᱱ ᱡᱚᱢ ᱯᱮ᱾ ᱡᱩᱫᱤ ᱚᱸᱰᱮ ᱯᱮ ᱦᱟᱨᱟᱥᱢᱮᱱᱴᱚᱜ ᱠᱟᱱᱟ, ᱮᱱᱠᱷᱟᱱ ᱫᱮᱞᱟᱝ ᱦᱤᱡᱩᱜ ᱯᱮ ᱡᱤᱭᱚᱱ ᱠᱤᱰᱱᱤ ᱠᱮᱭᱟᱨ ᱨᱮᱫᱚ, ᱯᱟᱞᱮᱱ ᱯᱟᱞᱮᱱ ᱱᱤᱦᱟᱹᱛᱤ ᱯᱮ ᱵᱮᱥ ᱜᱮᱭᱟ᱾ ᱟᱪᱪᱷᱟ, ᱨᱟᱱ ᱵᱤᱱ ᱮᱢᱟ ᱠᱚ ᱠᱟᱱᱟ, ᱵᱮᱥᱚᱜ ᱠᱟᱱᱟ ᱠᱚ, ᱤᱱᱟᱹ ᱯᱚᱨᱮ ᱵᱮᱥ ᱛᱟᱭᱚᱢ ᱨᱟᱱ ᱠᱚᱱᱴᱤᱱᱤᱭᱩ ᱦᱩᱭᱩᱜᱼᱟ ᱪᱮ ᱯᱩᱨᱟᱹ ᱠᱞᱤᱭᱟᱨ ᱮᱱ ᱯᱚᱨᱮ ᱫᱚ? ᱵᱟᱝ ᱜᱮ, ᱵᱟᱝᱟ? ᱱᱚᱣᱟ ᱫᱚ ᱞᱟᱭᱤᱯᱷ ᱴᱟᱭᱤᱢ ᱫᱚ ᱡᱚᱢ ᱵᱟᱝ ᱦᱩᱭᱩᱜᱼᱟ᱾ ᱡᱩᱫᱤ ᱟᱡ ᱠᱩᱥᱤ ᱛᱮᱜᱮ ᱞᱟᱭᱤᱯᱷ ᱴᱟᱭᱤᱢ ᱢᱟ ᱵᱟᱝᱜᱮ, ᱢᱟᱱᱮ ᱟᱡ ᱠᱩᱥᱤ ᱛᱮ ᱠᱤᱪᱷᱩ ᱫᱤᱱᱮ ᱡᱚᱢᱟ, ᱮᱱᱠᱷᱟᱱ ᱟᱹᱰᱤ ᱱᱟᱯᱟᱭᱚᱜᱼᱟ᱾ ᱵᱮᱥ ᱮᱱᱮ ᱛᱟᱭᱚᱢᱮ ᱵᱟᱨᱚᱱ ᱛᱟᱦᱮᱸ ᱦᱩᱭ ᱟᱭᱟ ᱮᱠᱥᱴᱨᱟ 3 ᱢᱟᱹᱦᱱᱟᱹ᱾ ᱟᱨ ᱵᱮᱥ ᱮᱱ ᱛᱟᱭᱚᱢᱮ ᱮᱠᱥᱴᱨᱟ ᱢᱤᱫ ᱫᱷᱟᱣ ᱡᱚᱢ ᱦᱩᱭ ᱟᱭᱟ ᱢᱮᱰᱤᱥᱤᱱ ᱱᱚᱰᱮ ᱠᱷᱚᱱ ᱡᱟᱦᱟᱸ ᱤᱫᱤᱜ ᱠᱟᱱᱟ᱾ ᱵᱟᱥ, ᱟᱫᱚ ᱞᱟᱭᱤᱯᱷ ᱴᱟᱭᱤᱢ ᱴᱷᱤᱠᱮ ᱛᱟᱦᱮᱱᱟ᱾ ᱤᱠᱷᱟᱹᱱ ᱛᱤᱱᱟᱹᱜ ᱜᱟᱱ ᱪᱚᱝ ᱟᱡ ᱨᱮᱱᱟᱜ ᱨᱮᱦᱮᱱ ᱥᱮᱦᱮᱱ ᱨᱮᱭᱟᱜ ᱤᱧ ᱢᱟᱱᱟᱭᱮᱭᱟ, ᱭᱟᱱᱤ ᱠᱤ ᱢᱟᱱᱮ ᱚᱱᱠᱟ ᱟᱹᱰᱤ ᱥᱚᱠᱛᱚ ᱥᱤᱛᱩᱝ ᱨᱮ ᱛᱟᱦᱮᱱ ᱵᱟᱝᱜᱮ, ᱞᱟᱸᱜᱟᱜ ᱫᱷᱟᱹᱵᱤᱡ ᱥᱟᱭᱠᱮᱞ ᱞᱟᱲᱟᱣ ᱪᱮ ᱡᱟᱦᱟᱱᱟᱜ ᱠᱟᱹᱢᱤ ᱵᱟᱝᱜᱮ, ᱥᱚᱠᱛᱚ ᱩᱫᱽᱜᱟᱹᱨᱚᱜ ᱫᱷᱟᱹᱵᱤᱡ ᱠᱟᱹᱢᱤ ᱵᱟᱝᱜᱮ, ᱟᱹᱰᱤ ᱱᱚᱨᱢᱟᱞᱤ ᱫᱷᱟᱨᱟᱭ ᱛᱟᱦᱮᱱᱟ᱾ ᱢᱟᱱᱮ ᱥᱤᱫᱷᱟᱹ ᱠᱟᱛᱷᱟ ᱢᱮᱱ ᱜᱟᱱᱚᱜᱼᱟ, ᱦᱟᱨᱰ ᱞᱮᱵᱚᱨ ᱵᱟᱝᱜᱮ᱾ ᱚᱱᱠᱟ᱾ ᱪᱮᱫ ᱵᱤᱱ ᱩᱭᱦᱟᱹᱨᱮᱜᱼᱟ? ᱟᱹᱵᱤᱱ ᱢᱟᱵᱤᱱ ᱨᱤᱥᱟᱨᱪ ᱦᱚᱸᱵᱤᱱ ᱨᱤᱥᱟᱨᱪ ᱮᱜᱼᱟ᱾ ᱱᱤᱛᱚᱜ ᱟᱵᱚ ᱡᱟᱹᱥᱛᱤ ᱠᱟᱭᱛᱮ ᱦᱚᱲᱢᱚ ᱨᱮ ᱠᱤᱰᱱᱤ ᱠᱚ, ᱞᱤᱵᱷᱟᱨ ᱠᱚ, ᱱᱚᱜᱼᱚ ᱱᱚᱣᱟ ᱠᱚ ᱵᱤᱥᱛᱤ ᱤᱯᱷᱮᱠᱴᱚᱜ ᱠᱟᱱᱟ᱾ ᱪᱮᱫ ᱠᱷᱟᱹᱛᱤᱨ ᱱᱚᱝᱠᱟ? ᱢᱟᱱᱮ ᱵᱟᱹᱲᱤᱡ ᱥᱟᱹᱲᱤᱡ ᱦᱟᱱᱟ ᱱᱚᱣᱟ ᱠᱮᱢᱤᱠᱮᱞ ᱡᱤᱱᱤᱥ ᱵᱤᱥᱛᱤ ᱵᱚ ᱡᱚᱢᱮᱜᱼᱟ, ᱪᱮ ᱟᱵᱚᱣᱟᱜ ᱥᱮᱫᱟᱭᱟᱜ ᱞᱟᱭᱤᱯᱷ ᱥᱴᱟᱭᱤᱞ ᱠᱷᱚᱱ ᱵᱷᱮᱜᱟᱨ ᱧᱚᱜ ᱟᱠᱟᱱ ᱛᱮ ᱱᱚᱝᱠᱟᱱ ᱟᱡᱟᱨ ᱵᱮᱢᱟᱨ ᱠᱚ ᱦᱚᱲᱢᱚ ᱨᱮ ᱵᱤᱥᱛᱤ? ᱵᱟᱥ, ᱟᱵᱚᱣᱟᱜ ᱫᱚ ᱞᱟᱭᱤᱯᱷ ᱥᱴᱟᱭᱤᱞ ᱜᱮ ᱵᱷᱮᱜᱟᱨ ᱟᱠᱟᱱ ᱠᱷᱟᱹᱛᱤᱨ ᱱᱚᱣᱟ ᱡᱤᱱᱤᱥᱴᱟ ᱦᱩᱭᱩᱜ ᱠᱟᱱᱟ᱾ ᱞᱟᱭᱤᱯᱷ ᱥᱴᱟᱭᱤᱞ ᱵᱷᱮᱜᱟᱨ, ᱛᱟᱨᱯᱚᱨᱮ ᱫᱚ ᱡᱚᱛᱚᱣᱟᱜ ᱡᱤᱱᱤᱥ ᱨᱮ ᱡᱚᱢ ᱧᱩ ᱨᱮ, ᱢᱟᱱᱮ ᱡᱚᱛᱚᱣᱟᱜ ᱡᱤᱱᱤᱥ ᱨᱮᱜᱮ ᱡᱚᱢ ᱧᱩ ᱨᱮ ᱚᱱᱟ ᱨᱟᱥᱟᱭᱱᱤᱠ ᱪᱤᱡᱽ ᱢᱮᱥᱟ ᱟᱠᱟᱱᱟ, ᱨᱟᱥᱟᱭᱱᱤᱠ ᱯᱚᱫᱟᱨᱛᱷ ᱢᱮᱥᱟ ᱟᱠᱟᱱᱟ᱾ ᱡᱟᱦᱟᱸ ᱛᱮ ᱡᱮ ᱵᱞᱟᱰ ᱨᱮ ᱴᱚᱠᱥᱤᱱ, ᱞᱤᱵᱷᱟᱨ ᱨᱮ ᱴᱚᱠᱥᱤᱱ, ᱠᱤᱰᱱᱤ ᱨᱮ ᱴᱚᱠᱥᱤᱱ ᱯᱮᱨᱮᱡᱚᱜ ᱠᱟᱱᱟ᱾ ᱚᱱᱟ ᱴᱚᱠᱥᱤᱱ ᱟᱫᱷᱟᱨ ᱛᱮᱜᱮ ᱛᱮᱦᱮᱧ ᱚᱱᱟ ᱯᱮᱨᱮᱡ ᱞᱮᱱᱠᱷᱟᱱ, ᱞᱤᱵᱷᱟᱨ ᱟᱨ ᱠᱤᱰᱱᱤ ᱨᱮ ᱯᱮᱨᱮᱡ ᱞᱮᱱᱠᱷᱟᱱ ᱛᱟᱭᱚᱢ ᱫᱚ ᱠᱤᱰᱱᱤ ᱛᱟᱭᱚᱢ ᱵᱟᱭ ᱠᱟᱹᱢᱤᱭᱟ, ᱚᱸᱰᱮ ᱠᱷᱚᱱ ᱜᱮ ᱠᱤᱰᱱᱤ ᱯᱷᱮᱞᱤᱭᱟᱨ ᱫᱚ ᱮᱦᱚᱵᱚᱜᱼᱟ᱾ ᱮᱱᱠᱷᱟᱱ ᱟᱹᱞᱤᱧᱟᱜ ᱯᱷᱚᱨᱢᱩᱞᱟ ᱫᱚ ᱱᱚᱣᱟ ᱠᱟᱱᱟ, ᱟᱹᱞᱤᱧ ᱫᱚ ᱦᱟᱨᱴ, ᱞᱤᱵᱷᱟᱨ ᱟᱨ ᱵᱞᱟᱰ ᱡᱚᱛᱚ ᱞᱤᱧ ᱰᱤᱴᱚᱠᱥᱟ᱾ ᱰᱤᱴᱚᱠᱥᱮᱱ ᱯᱚᱨᱮ ᱟᱹᱞᱤᱧ ᱚᱱᱟ ᱨᱟᱱ ᱞᱤᱧ ᱮᱢᱟᱭᱟ, ᱵᱮᱥᱚᱜ ᱠᱟᱱᱟ᱾ ᱫᱷᱚᱨᱟ ᱡᱟᱣ ᱤᱧ ᱴᱷᱮᱱ ᱱᱤᱛᱚᱜ ᱪᱮᱫ ᱦᱚᱸ ᱟᱡᱟᱨ ᱵᱮᱢᱟᱨ ᱵᱟᱹᱱᱩᱜᱼᱟ᱾ ᱦᱮᱸ᱾ ᱦᱚᱭᱛᱳ ᱟᱜᱟᱢ ᱫᱤᱱ ᱨᱮ ᱤᱧ ᱴᱷᱮᱱ ᱦᱚᱸ ᱦᱮᱡ ᱫᱟᱲᱮᱭᱟᱜᱼᱟ᱾ ᱤᱧ ᱚᱠᱟ ᱞᱮᱠᱟ ᱥᱟᱵᱫᱷᱟᱱ ᱱᱤᱛᱚᱜ ᱤᱧ ᱛᱟᱦᱮᱱ ᱠᱷᱟᱱ? ᱥᱟᱵᱫᱷᱟᱱ ᱫᱚ ᱟᱹᱵᱤᱱ ᱱᱚᱣᱟ ᱜᱮᱵᱤᱱ ᱛᱟᱦᱮᱱᱟ, ᱯᱷᱟᱥᱴ ᱯᱷᱩᱰ ᱵᱟᱹᱜᱤ ᱵᱤᱱ, ᱥᱩᱱᱩᱢ ᱠᱚᱢ ᱡᱚᱢ ᱵᱤᱱ, ᱡᱤᱞ ᱠᱚᱢ ᱡᱚᱢ ᱵᱤᱱ᱾ ᱡᱤᱞ ᱫᱚ ᱱᱚᱣᱟ ᱠᱷᱟᱹᱛᱤᱨ ᱟᱵᱚ ᱠᱚᱲᱟ ᱦᱚᱯᱚᱱ ᱫᱚ ᱠᱚᱢ ᱥᱮ ᱠᱚᱢ 30 ᱮᱡᱽ ᱥᱮ 30 ᱥᱮᱴᱮᱨ ᱞᱮᱱᱠᱷᱟᱱ ᱫᱚ ᱡᱤᱞ ᱢᱟᱱᱮ ᱞᱤᱢᱤᱴ ᱫᱷᱟᱨᱟ ᱡᱚᱢ ᱦᱩᱭᱩᱜ ᱫᱚᱨᱠᱟᱨ᱾ ᱟᱨ ᱠᱩᱲᱤ ᱦᱚᱯᱚᱱ ᱫᱚ 25 ᱮᱡᱽ ᱥᱮᱴᱮᱨ ᱞᱮᱱᱠᱷᱟᱱ ᱫᱚ ᱡᱤᱞ ᱞᱤᱢᱤᱴ ᱡᱚᱢ ᱫᱚᱨᱠᱟᱨ᱾ ᱡᱤᱞ ᱠᱚ ᱮᱢᱟᱱ ᱠᱚᱵᱚᱱ ᱡᱚᱢ ᱞᱮᱠᱷᱟᱱ, ᱦᱟᱱᱟ ᱱᱚᱣᱟ ᱡᱮ ᱯᱷᱟᱥᱴ ᱯᱷᱩᱰ ᱠᱚ ᱮᱠᱥᱴᱨᱟ ᱵᱚᱱ ᱡᱚᱢ ᱞᱮᱠᱷᱟᱱ, ᱢᱟᱱᱮ ᱯᱷᱟᱥᱴ ᱯᱷᱩᱰ ᱢᱟ ᱟᱵᱚ ᱢᱟ ᱵᱟᱝ ᱡᱚᱢ ᱫᱚᱨᱠᱟᱨ ᱜᱮ, ᱚᱱᱟ ᱠᱚᱵᱚᱱ ᱡᱚᱢ ᱞᱮᱠᱷᱟᱱ ᱪᱮ ᱟᱵᱚᱣᱟᱜ ᱤᱭᱩᱨᱤᱠ ᱮᱥᱤᱰ ᱵᱟᱲᱦᱟᱜ ᱛᱟᱵᱚᱱᱟ, ᱟᱨ ᱵᱟᱝᱠᱷᱟᱱ ᱫᱚ ᱢᱟᱱᱮ ᱦᱚᱲᱢᱚ ᱨᱮ ᱴᱚᱠᱥᱤᱱ ᱰᱷᱮᱨᱚᱜ ᱛᱟᱵᱚᱱᱟ᱾ ᱚᱸᱰᱮ ᱠᱷᱚᱱ ᱛᱟᱭᱚᱢ ᱫᱚ ᱞᱟᱸᱜᱟ ᱜᱤᱧ ᱵᱩᱡᱷᱟᱹᱣᱮᱫᱼᱟ, ᱛᱚ ᱞᱟᱸᱜᱟ ᱨᱟᱱ ᱵᱤᱱ ᱡᱚᱢᱟ᱾ ᱞᱟᱸᱜᱟ ᱨᱟᱱ ᱵᱟᱭ ᱪᱟᱵᱟᱜᱼᱟ, ᱯᱮᱱ ᱠᱤᱞᱟᱨ ᱠᱚ ᱢᱟᱨᱟᱣ ᱵᱤᱱᱟ, ᱠᱷᱟᱱ ᱯᱮᱱ ᱠᱤᱞᱟᱨ ᱴᱮᱵᱞᱮᱴ ᱵᱤᱱ ᱡᱚᱢᱟ᱾ ᱡᱩᱫᱤ ᱠᱤᱪᱷᱩ ᱫᱤᱱ ᱵᱤᱱ ᱡᱚᱢ ᱠᱮᱜᱼᱟ, ᱠᱚᱢᱯᱟᱞᱥᱟᱨᱤ ᱠᱤᱰᱱᱤ ᱵᱮᱢᱟᱨ᱾ ᱟᱹᱵᱤᱱ ᱡᱟᱦᱟᱸᱭ ᱜᱮ ᱧᱮᱞ ᱵᱤᱱ ᱮᱠᱥᱤᱰᱮᱱᱴᱚᱜ ᱟᱭ, ᱚᱱᱟ ᱞᱟᱹᱜᱤᱫ ᱨᱟᱱᱮ ᱡᱚᱢ ᱢᱟ, ᱩᱱᱤ ᱢᱟ ᱠᱚᱢᱯᱟᱞᱥᱟᱨᱤ ᱢᱮᱰᱤᱠᱮᱞ ᱨᱮᱵᱚ ᱮᱰᱢᱤᱴᱚᱜᱼᱟ᱾ ᱚᱱᱟ ᱞᱟᱹᱜᱤᱫ ᱨᱟᱱᱮ ᱡᱚᱢ ᱢᱟ, ᱠᱤᱪᱷᱩ ᱫᱤᱱ ᱨᱟᱱ ᱡᱚᱢ ᱠᱟᱛᱮ ᱠᱤᱪᱷᱩ ᱫᱤᱱ ᱯᱚᱨᱮ ᱴᱮᱥᱴ ᱛᱟᱭ ᱵᱤᱱ, ᱵᱮᱥ ᱮᱱ ᱯᱚᱨᱮ ᱴᱮᱥᱴ ᱛᱟᱭ ᱵᱤᱱ, ᱱᱤᱦᱟᱹᱛᱤ ᱟᱡᱟᱜ ᱠᱤᱰᱱᱤ ᱯᱨᱚᱵᱞᱮᱢ ᱥᱮᱴᱮᱨ ᱠᱚᱜᱼᱟ, ᱵᱟᱠᱷᱟᱱ ᱤᱭᱩᱨᱤᱠ ᱮᱥᱤᱰ ᱵᱟᱲᱦᱟᱣ ᱠᱚᱜᱼᱟ, ᱵᱟᱠᱷᱟᱱ ᱤᱭᱩᱨᱤᱭᱟ ᱛᱮ ᱵᱟᱲᱦᱟᱣ ᱠᱚᱜᱼᱟ᱾ ᱚᱱᱟ ᱠᱷᱚᱱ ᱵᱟᱧᱪᱟᱣ ᱞᱟᱹᱜᱤᱫ ᱛᱮ ᱠᱷᱟᱡ ᱫᱚ ᱟᱡ ᱡᱤᱭᱚᱱ ᱠᱤᱰᱱᱤ ᱠᱮᱭᱟᱨ ᱴᱷᱮᱱ ᱡᱩᱫᱤ ᱦᱤᱡᱩᱜᱼᱟ, ᱚᱱᱟ ᱨᱟᱱᱮ ᱡᱚᱢᱟ, ᱮᱱᱠᱷᱟᱱ ᱫᱚ ᱚᱱᱟ ᱯᱷᱤᱭᱩᱪᱚᱨ ᱨᱮ ᱚᱱᱟ ᱠᱤᱰᱱᱤ ᱰᱤᱡᱤᱡᱽ ᱩᱱᱤ ᱵᱟᱭ ᱧᱟᱢᱮᱭᱟ᱾ ᱚᱱᱟ ᱨᱟᱱᱮ, ᱰᱤᱴᱚᱠᱥ ᱨᱟᱱᱮ ᱡᱚᱢ ᱠᱟᱜ ᱠᱷᱟᱱ, ᱡᱟᱦᱟᱸᱭ ᱜᱮ ᱚᱠᱚᱭ ᱮᱠᱥᱤᱰᱮᱱᱴ ᱵᱟᱠᱷᱟᱱ ᱢᱮᱞᱮᱨᱤᱭᱟ ᱨᱟᱱᱮ ᱡᱚᱢ ᱠᱟᱜᱼᱟ, ᱵᱟᱠᱷᱟᱱ ᱪᱮᱫ ᱪᱚ ᱨᱟᱱ, ᱡᱩᱫᱤ ᱮᱞᱳᱯᱮᱛᱷᱤ ᱨᱟᱱ ᱰᱷᱮᱨᱮ ᱡᱚᱢ ᱠᱟᱜ ᱠᱷᱟᱱ, ᱚᱱᱟ ᱡᱤᱱᱤᱥᱴᱟ ᱦᱩᱭᱩᱜ ᱠᱟᱱᱟ᱾ ᱚᱱᱟ ᱠᱷᱟᱹᱛᱤᱨ ᱜᱮ ᱰᱟᱠᱛᱚᱨ ᱥᱟᱦᱮᱵᱽ ᱦᱚᱸᱠᱚ ᱵᱟᱲᱟᱭ ᱜᱮᱭᱟ ᱟᱨ ᱠᱚ ᱚᱱᱟ ᱪᱤᱠᱟᱹ ᱠᱚ ᱢᱮᱢᱮᱱᱟ, ᱡᱟᱦᱟᱸ ᱛᱤᱱ ᱡᱚᱦᱚᱜ ᱵᱚᱦᱚᱜ ᱦᱟᱹᱥᱩ ᱢᱮᱭᱟ ᱩᱱ ᱡᱚᱦᱚᱜ ᱱᱚᱣᱟ ᱡᱚᱢ ᱢᱮ, ᱟᱨ ᱵᱟᱭ ᱦᱟᱹᱥᱩ ᱢᱮ ᱠᱷᱟᱱ ᱫᱚ ᱟᱞᱚᱢ ᱡᱚᱢᱟ᱾ ᱢᱟᱱᱮ ᱞᱟᱹᱭ ᱫᱚ ᱵᱟᱭ ᱞᱟᱹᱭᱟ ᱱᱚᱣᱟ ᱫᱚ ᱥᱟᱭᱤᱰ ᱤᱯᱷᱮᱠᱴ ᱢᱮᱱᱟᱜᱼᱟ ᱢᱮᱱᱛᱮ, ᱞᱮᱠᱤᱱ ᱚᱱᱟ ᱢᱟᱱᱟ ᱠᱟᱢᱟᱭ ᱢᱟᱲᱟᱝ ᱨᱮᱜᱮ᱾ ᱟᱢᱜᱮ ᱚᱱᱟ ᱰᱟᱠᱛᱚᱨᱟᱜ ᱠᱟᱛᱷᱟ ᱟᱸᱡᱚᱢ ᱛᱮ ᱦᱩᱭᱩᱜᱼᱟ, ᱢᱟᱱᱟᱣ ᱵᱟᱛᱟᱣ ᱛᱮ ᱦᱩᱭᱩᱜᱼᱟ᱾ ᱡᱩᱫᱤ ᱩᱱᱤᱭᱟᱜ ᱠᱟᱛᱷᱟ ᱵᱟᱢ ᱟᱸᱡᱚᱢᱟ ᱮᱱᱠᱷᱟᱱ ᱵᱟᱛᱟᱣᱟ᱾ ᱚᱱᱟ ᱡᱤᱱᱤᱥᱴᱟ ᱢᱮᱱᱟᱜᱼᱟ᱾ ᱛᱚ ᱚᱱᱟ ᱪᱤᱠᱟᱹ ᱟᱵᱚ ᱫᱚ ᱱᱤᱱᱟᱹᱜ ᱵᱟᱲᱟᱭ ᱛᱟᱦᱮᱱ ᱞᱟᱹᱠᱛᱤ ᱠᱟᱱᱟ, ᱡᱟᱦᱟᱸᱭ ᱠᱚᱣᱟᱜ, ᱠᱚᱲᱟ ᱦᱚᱯᱚᱱ ᱠᱚᱣᱟᱜ ᱡᱟᱦᱟᱸᱭ ᱡᱩᱫᱤ 30 ᱠᱷᱚᱱᱟᱜ 35 ᱮᱡᱽ ᱥᱮᱴᱮᱨ ᱮᱱᱟ, ᱮᱱᱠᱷᱟᱱ 2 ᱪᱟᱸᱫᱳ ᱨᱮ ᱢᱤᱫ ᱫᱷᱟᱣ ᱜᱟᱱ ᱫᱚ ᱤᱭᱩᱨᱤᱠ ᱮᱥᱤᱰ, ᱦᱮᱢᱳᱜᱞᱳᱵᱤᱱ ᱟᱨ ᱤᱭᱩᱨᱤᱭᱟ ᱠᱨᱤᱭᱮᱴᱤᱱᱤᱱ ᱪᱮᱠ ᱞᱟᱹᱠᱛᱤ ᱠᱟᱱᱟ᱾ ᱟᱨ ᱛᱤᱱ ᱨᱮᱪᱚ ᱛᱤᱱ ᱨᱮᱪᱚ ᱚᱱᱟ ᱰᱷᱮᱨᱚᱜᱼᱟ, ᱟᱨ ᱠᱳᱞᱮᱥᱴᱨᱚᱞ ᱛᱤᱱ ᱨᱮᱪᱚ ᱛᱤᱱ ᱨᱮᱪᱚ ᱚᱱᱟ ᱰᱷᱮᱨᱚᱜᱼᱟ, ᱚᱱᱟ ᱵᱟᱢ ᱴᱷᱤᱠᱟᱹ ᱫᱟᱲᱮᱭᱟᱜᱼᱟ᱾ ᱵᱟᱢ ᱴᱷᱤᱠᱟᱹ ᱞᱮᱠᱷᱟᱱ ᱫᱚ ᱴᱟᱴᱠᱟᱢ ᱧᱩᱨᱩᱜᱼᱟ, ᱛᱟᱭᱚᱢ ᱫᱚ ᱟᱫᱚ ᱨᱟᱱ ᱛᱮ ᱵᱟᱢ ᱵᱮᱥᱚᱜᱼᱟ᱾ ᱱᱚᱜᱼᱚᱭ ᱱᱚᱝᱠᱟ ᱟᱫᱚ ᱰᱟᱠᱛᱚᱨ ᱠᱷᱟᱱᱟ ᱠᱚᱢ ᱫᱟᱹᱲᱟ, ᱦᱟᱸᱰᱮ ᱱᱟᱸᱰᱮᱢ ᱫᱟᱹᱲᱟ, ᱟᱹᱰᱤ ᱡᱳᱨᱮᱢ ᱪᱟᱞᱟᱜᱼᱟ᱾ ᱟᱨ ᱡᱚᱞᱚᱱᱛᱚ ᱩᱫᱟᱦᱚᱨᱚᱱ ᱟᱹᱵᱤᱱ ᱥᱩᱨ ᱨᱮ ᱢᱮᱱᱟᱭᱟ ᱢᱤᱫᱴᱟᱝ ᱯᱮᱥᱮᱱᱴ, ᱵᱮᱥ ᱟᱠᱟᱱ ᱛᱟᱵᱮᱱᱟ, ᱩᱱᱤ ᱱᱟᱦᱟᱜ ᱟᱹᱵᱤᱱᱟᱜ ᱯᱨᱚᱛᱤᱠᱨᱤᱭᱟ ᱵᱤᱱ ᱤᱭᱟᱹ ᱛᱟᱭᱚᱢ ᱛᱟᱭᱚᱢ ᱫᱷᱟᱨᱟ ᱛᱮ ᱧᱮᱞ ᱵᱤᱱ ᱱᱟᱦᱟᱜ᱾ ᱩᱱᱠᱤᱱᱟᱜ ᱵᱚᱱ ᱤᱫᱤᱭᱟ᱾ ᱟᱪᱪᱷᱟ, ᱟᱹᱵᱤᱱ ᱚᱠᱟ ᱚᱠᱟ ᱴᱷᱟᱶ ᱨᱮ ᱟᱨ ᱚᱠᱟ ᱚᱠᱟ ᱫᱤᱱ ᱨᱮ ᱚᱠᱟ ᱞᱮᱠᱟ ᱵᱤᱱ ᱴᱨᱤᱴᱢᱮᱱᱴ ᱮᱫ ᱠᱚᱣᱟ? ᱤᱧ ᱫᱚ ᱱᱚᱰᱮ ᱥᱳᱢᱵᱟᱨ ᱢᱚᱝᱜᱚᱞᱵᱟᱨ ᱵᱟᱫ ᱠᱟᱛᱮ ᱫᱚ ᱱᱚᱰᱮ ᱜᱤᱧ ᱫᱩᱲᱩᱵᱼᱟ᱾ ᱴᱷᱟᱶ ᱫᱚ ᱱᱟᱦᱟᱜ? ᱱᱚᱰᱮ ᱫᱚ ᱩᱞᱤᱰᱤ ᱠᱟᱱᱟ, ᱡᱟᱢᱫᱟ ᱵᱞᱚᱠ ᱩᱞᱤᱰᱤ, ᱢᱚᱭᱩᱨᱵᱷᱚᱸᱡᱽ ᱰᱤᱥᱴᱨᱤᱠᱴ, ᱩᱲᱤᱥᱥᱟ ᱯᱚᱱᱚᱛ, ᱨᱟᱭᱨᱚᱝᱯᱩᱨ ᱥᱩᱨ, ᱡᱟᱢᱫᱟ ᱵᱞᱚᱠ, ᱡᱟᱨᱠᱟᱲᱤ ᱯᱚᱧᱪᱟᱭᱮᱛ, ᱩᱞᱤᱰᱤ᱾ ᱡᱤᱭᱚᱱ ᱠᱤᱰᱱᱤ ᱠᱮᱭᱟᱨ ᱥᱟᱨᱪ ᱞᱮᱠᱷᱟᱱ ᱟᱵᱚ ᱞᱳᱠᱮᱥᱚᱱ ᱨᱮ ᱴᱷᱟᱹᱣᱠᱟᱹ ᱱᱚᱰᱮ ᱩᱛᱟᱹᱨᱮ ᱩᱫᱩᱜᱟ, ᱱᱚᱰᱮ ᱩᱛᱟᱹᱨᱮ ᱟᱹᱜᱩ ᱵᱤᱱᱟᱭ᱾ ᱟᱨ ᱵᱟᱨᱤᱯᱚᱫᱟ ᱨᱮᱦᱚᱸ ᱞᱤᱧ ᱫᱩᱲᱩᱵᱼᱟ, ᱵᱟᱨᱤᱯᱚᱫᱟ ᱨᱮᱦᱚᱸ᱾ ᱟᱫᱚ ᱵᱟᱨᱤᱯᱚᱫᱟ ᱨᱮᱫᱚ ᱯᱷᱳᱱ ᱯᱷᱟᱱ ᱛᱮ ᱠᱟᱹᱴᱤᱡ ᱠᱩᱞᱤ ᱧᱚᱜ ᱦᱩᱭᱩᱜᱼᱟ, ᱚᱠᱟᱨᱤᱧ ᱫᱩᱲᱩᱵ, ᱛᱤᱥᱤᱧ ᱫᱩᱲᱩᱵ ᱠᱟᱱᱟ ᱢᱮᱱᱛᱮ, ᱚᱠᱟ ᱞᱮᱠᱟ ᱢᱮᱱᱛᱮ, ᱚᱸᱰᱮ ᱦᱚᱸᱧ ᱧᱟᱯᱟᱢ ᱠᱚᱣᱟ ᱯᱮᱥᱮᱱᱴ ᱠᱚ᱾ ᱚᱱᱠᱟ ᱠᱟᱛᱷᱟ, ᱵᱟᱨᱤᱯᱚᱫᱟ ᱨᱮ ᱟᱨ ᱱᱚᱰᱮ ᱞᱤᱧ ᱫᱩᱲᱩᱵᱼᱟ᱾ ᱟᱪᱪᱷᱟ, ᱱᱚᱰᱮ ᱢᱤᱫ ᱦᱚᱲ ᱡᱩᱫᱤ ᱴᱟᱴᱟ ᱠᱷᱚᱱᱮ ᱦᱤᱡᱩᱜ ᱠᱟᱱᱟ, ᱩᱱᱤᱭᱟᱜ ᱚᱠᱟ ᱥᱮᱫ ᱛᱮ ᱦᱮᱡ ᱴᱟᱴᱟ ᱠᱷᱚᱱ ᱦᱤᱡᱩᱜ ᱠᱷᱟᱱ ᱵᱚᱦᱚᱲᱫᱟ ᱨᱮ ᱟᱬᱜᱚᱱᱟᱭ᱾ ᱵᱚᱦᱚᱲᱫᱟ ᱨᱮ ᱟᱬᱜᱚ ᱠᱟᱛᱮ ᱚᱸᱰᱮ ᱯᱷᱳᱱ ᱞᱮᱠᱷᱟᱱ ᱜᱮ ᱚᱴᱳ ᱥᱮᱱᱚᱜᱼᱟ, ᱵᱟᱠᱷᱟᱱ ᱚᱴᱳ ᱚᱸᱰᱮ ᱧᱟᱢᱟᱭ, ᱦᱤᱡᱩᱜ ᱟᱠᱚ᱾ ᱟᱨ ᱵᱟᱭᱤᱠ ᱛᱮᱢᱟ ᱰᱟᱭᱨᱮᱠᱴ ᱠᱚ ᱥᱮᱴᱮᱨᱚᱜ ᱠᱟᱱ ᱜᱮᱭᱟ᱾ ᱟᱨ ᱡᱩᱫᱤ ᱵᱟᱨᱤᱯᱚᱫᱟ ᱥᱮᱫ ᱠᱷᱚᱱ ᱠᱚ ᱦᱤᱡᱩᱜᱼᱟ ᱡᱟᱦᱟᱸᱭ, ᱩᱱᱠᱩ ᱫᱚ ᱨᱟᱭᱨᱚᱝᱯᱩᱨ ᱫᱷᱟᱹᱵᱤᱡ ᱚᱸᱰᱮ ᱠᱚ ᱟᱬᱜᱚᱱᱟ᱾ ᱨᱟᱭᱨᱚᱝᱯᱩᱨ ᱠᱷᱚᱱ ᱡᱩᱫᱤ ᱟᱡ ᱡᱟᱢᱫᱟ ᱨᱳᱰ ᱛᱮ ᱦᱤᱡᱩᱜᱼᱟ, ᱡᱟᱢᱫᱟ ᱵᱚᱥ ᱨᱮ ᱫᱮᱡᱚᱜᱼᱟ, ᱡᱟᱢᱫᱟ ᱟᱬᱜᱚᱱᱟ, ᱚᱸᱰᱮ ᱠᱷᱚᱱᱟᱜ ᱚᱴᱳ ᱛᱮ ᱦᱤᱡᱩᱜᱼᱟᱭ ᱱᱚᱰᱮ ᱤᱧ ᱴᱷᱮᱱ, ᱚᱸᱰᱮ ᱠᱷᱚᱱ ᱫᱚ 7 ᱠᱤᱞᱳᱢᱤᱴᱟᱨ, ᱵᱚᱦᱚᱲᱫᱟ ᱠᱷᱚᱱ ᱱᱚᱰᱮ 7 ᱠᱤᱞᱳᱢᱤᱴᱟᱨ ᱤᱧ ᱴᱷᱮᱱ, ᱡᱟᱦᱟᱸ ᱞᱮᱠᱟᱛᱮ ᱦᱮᱡ ᱫᱟᱲᱮᱭᱟᱜᱼᱟ᱾ ᱟᱨ ᱱᱚᱛᱮ ᱡᱩᱫᱤ ᱡᱷᱟᱲᱠᱷᱚᱸᱰ ᱥᱮᱫ ᱠᱷᱚᱱ ᱠᱚ ᱦᱤᱡᱩᱜᱼᱟ, ᱩᱱᱠᱩ ᱦᱚᱸ ᱥᱮ ᱵᱚᱦᱚᱲᱫᱟ ᱞᱮᱠᱟ ᱛᱮᱜᱮ, ᱢᱟᱱᱮ ᱨᱟᱸᱪᱤ ᱥᱮᱫ ᱠᱚᱨᱮ ᱠᱷᱚᱱ ᱫᱚ ᱚᱱᱠᱟ, ᱨᱟᱸᱪᱤ ᱥᱮᱫ ᱠᱚᱨᱮ ᱠᱷᱚᱱ ᱠᱚ ᱦᱤᱡᱩᱜ ᱠᱟᱱᱟ ᱠᱚ᱾ ᱟᱨ ᱟᱹᱰᱤ ᱥᱟᱺᱜᱤᱧ ᱥᱟᱺᱜᱤᱧ ᱠᱚᱨᱮ ᱠᱚ ᱦᱤᱡᱩᱜᱼᱟ, ᱨᱟᱸᱪᱤ, ᱠᱳᱞᱠᱟᱛᱟ, ᱯᱨᱟᱭ᱾ ᱟᱨ ᱯᱟᱨᱥᱚᱞ ᱛᱮᱦᱚᱸ ᱟᱥᱟᱢ ᱫᱷᱟᱹᱵᱤᱡ ᱪᱟᱞᱟᱜ ᱠᱟᱱᱟ, ᱟᱥᱟᱢ, ᱜᱩᱣᱟᱦᱟᱴᱤ ᱯᱟᱨᱥᱚᱞ ᱠᱚᱛᱮ, ᱚᱱᱟ ᱠᱚᱨᱮ ᱯᱟᱨᱥᱚᱞ ᱛᱮ ᱪᱟᱞᱟᱣ ᱠᱟᱛᱮ ᱠᱚ ᱵᱮᱥ ᱟᱠᱟᱱᱟ᱾ ᱚᱱᱠᱟ᱾ ᱟᱹᱵᱤᱱᱟᱜ ᱠᱚᱱᱴᱟᱠᱴ ᱱᱚᱢᱵᱚᱨ ᱠᱟᱹᱴᱤᱡ ᱞᱟᱹᱭ ᱧᱚᱜ ᱵᱤᱱ᱾ ᱠᱚᱱᱴᱟᱠᱴ ᱱᱚᱢᱵᱚᱨ ᱤᱧᱟᱹᱜ ᱦᱩᱭᱩᱜ ᱠᱟᱱᱟ 6370681956, ᱟᱨ ᱫᱚᱲᱦᱟ 6370681956᱾ ᱟᱨ ᱢᱤᱫᱴᱟᱝ ᱱᱚᱢᱵᱚᱨ ᱠᱟᱨᱮ ᱱᱚᱣᱟ ᱵᱟᱭ ᱥᱟᱵᱟ, ᱚᱱᱟ ᱫᱚ ᱦᱩᱭᱩᱜ ᱠᱟᱱᱟ 8763604005᱾ ᱟᱭᱢᱟ ᱥᱟᱨᱦᱟᱣ᱾ ᱟᱸᱡᱚᱢ ᱠᱮᱜᱼᱟ ᱯᱮ, ᱡᱟᱦᱟᱸᱭ ᱠᱚ ᱡᱩᱫᱤ ᱵᱟᱝ ᱯᱮ ᱧᱟᱢ ᱫᱟᱲᱮᱭᱟᱜᱼᱟ ᱞᱳᱠᱮᱥᱚᱱ, ᱮᱱᱠᱷᱟᱱ ᱫᱚ ᱜᱩᱜᱩᱞ ᱢᱮᱯ ᱨᱮ ᱡᱤᱭᱚᱱ ᱠᱤᱰᱱᱤ ᱠᱮᱭᱟᱨ ᱯᱮ ᱢᱟᱨᱟᱣ ᱫᱟᱲᱮᱭᱟᱜᱼᱟ, ᱟᱡ ᱥᱩᱛᱩ ᱟᱹᱜᱩ ᱯᱮᱭᱟ ᱱᱚᱰᱮ᱾ ᱵᱟᱝᱠᱷᱟᱱ ᱫᱚ ᱠᱚᱱᱴᱟᱠᱴ ᱱᱚᱢᱵᱚᱨ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱱᱟ ᱩᱱᱠᱤᱱ ᱥᱟᱞᱟᱜ ᱡᱳᱜᱟᱡᱳᱜᱽ ᱠᱟᱛᱮ ᱱᱚᱰᱮ ᱦᱚᱸᱯᱮ ᱥᱮᱴᱮᱨ ᱫᱟᱲᱮᱭᱟᱜᱼᱟ᱾ ᱛᱚ ᱱᱚᱰᱮ ᱠᱷᱚᱱ ᱨᱟᱱ ᱡᱚᱢ ᱠᱟᱛᱮ ᱠᱤᱱ ᱵᱮᱥ ᱟᱠᱟᱱᱟ ᱠᱤᱰᱱᱤ ᱟᱡᱟᱨ ᱛᱮ ᱡᱟᱦᱟᱸᱭ ᱜᱚᱢᱠᱮ ᱛᱟᱹᱠᱤᱱ, ᱩᱱᱠᱤᱱ ᱥᱟᱞᱟᱜ ᱵᱚ ᱨᱚᱯᱚᱲᱟ᱾ ᱜᱚᱢᱠᱮ, ᱩᱯᱨᱩᱢ ᱞᱟᱹᱭ ᱧᱚᱜ ᱵᱤᱱ᱾ ᱟᱨ ᱟᱹᱞᱤᱧ ᱵᱟᱹᱨᱭᱟᱹᱲ ᱠᱤᱥᱠᱩ, ᱟᱹᱛᱩ ᱢᱟᱨᱟᱝ ᱡᱟᱢᱵᱚᱱᱤ, ᱯᱳᱥᱴ ᱵᱚᱰᱚᱵᱚᱱᱫᱟ, ᱵᱤᱥᱚᱭ ᱛᱷᱟᱱᱟ, ᱰᱤᱥᱴ ᱢᱚᱭᱩᱨᱵᱷᱚᱸᱡᱽ, ᱳᱰᱤᱥᱟ᱾ ᱛᱚ ᱟᱹᱞᱤᱧ ᱱᱚᱝᱠᱟ ᱠᱤᱰᱱᱤ ᱟᱡᱟᱨ ᱞᱤᱧ ᱯᱟᱲᱟᱣ ᱞᱮᱱ ᱛᱟᱦᱮᱸᱫ, ᱛᱚ ᱢᱟᱨᱟᱝ ᱢᱟᱨᱟᱝ ᱦᱚᱥᱯᱤᱴᱟᱞ ᱞᱤᱧ ᱪᱟᱞᱟᱣ ᱞᱮᱱᱟ᱾ ᱟᱵᱚ ᱢᱟᱨᱟᱝ ᱦᱚᱥᱯᱤᱴᱟᱞ ᱢᱮᱱ ᱞᱮᱠᱷᱟᱱ ᱫᱚ ᱠᱚᱴᱚᱠ ᱞᱤᱧ ᱪᱟᱞᱟᱣ ᱞᱮᱱᱟ, ᱚᱸᱰᱮ ᱞᱤᱧ 6-7 ᱢᱟᱥ ᱞᱤᱧ ᱴᱨᱤᱴᱢᱮᱱᱴ ᱞᱮᱱᱟ᱾ ᱛᱚ ᱚᱸᱰᱮ ᱦᱚᱸ ᱟᱹᱞᱤᱧ ᱠᱤᱰᱱᱤ ᱨᱮᱱᱟᱜ ᱪᱮᱫ ᱨᱤᱠᱚᱵᱷᱟᱨᱤ ᱜᱮ ᱵᱟᱭ ᱦᱩᱭ ᱞᱮᱱᱟ᱾ ᱛᱚ ᱚᱸᱰᱮ ᱠᱷᱚᱱ ᱞᱤᱧ ᱪᱟᱞᱟᱣ ᱮᱱᱟ ᱵᱷᱩᱵᱽᱱᱮᱥᱚᱨ ᱥᱚᱢ ᱦᱚᱥᱯᱤᱴᱟᱞ᱾ ᱥᱚᱢ ᱦᱚᱥᱯᱤᱴᱟᱞ ᱨᱮ 6-7 ᱢᱟᱥ ᱜᱟᱱ ᱞᱤᱧ ᱴᱨᱤᱴᱢᱮᱱᱴ ᱮᱱᱟ, ᱚᱸᱰᱮ ᱦᱚᱸ ᱪᱮᱫ ᱦᱚᱸ ᱯᱨᱩᱯᱷ ᱜᱮ ᱵᱟᱭ ᱮᱢ ᱞᱟᱜᱼᱟ᱾ ᱚᱸᱰᱮ ᱠᱷᱚᱱ ᱞᱤᱧ ᱪᱟᱞᱟᱣ ᱮᱱᱟ ᱮᱢᱥ ᱦᱚᱥᱯᱤᱴᱟᱞ᱾ ᱮᱢᱥ ᱦᱚᱥᱯᱤᱴᱟᱞ ᱞᱤᱧ ᱴᱨᱤᱴᱢᱮᱱᱴ ᱮᱱᱟ, ᱚᱸᱰᱮ ᱦᱚᱸ ᱚᱱᱠᱟ ᱜᱮ 6-7 ᱢᱟᱥ ᱜᱟᱱ ᱞᱤᱧ ᱴᱨᱤᱴᱢᱮᱱᱴ ᱮᱱᱟ᱾ ᱛᱚ ᱯᱩᱭᱥᱟᱹ ᱠᱚ ᱟᱹᱰᱤ ᱜᱟᱱ ᱪᱟᱵᱟ ᱤᱫᱤᱭᱮᱱᱟ᱾ ᱟᱹᱞᱤᱧ ᱟᱨᱦᱚᱸ ᱞᱤᱧ ᱪᱟᱞᱟᱣ ᱮᱱᱟ ᱟᱯᱳᱞᱳ ᱦᱚᱥᱯᱤᱴᱟᱞ, ᱚᱸᱰᱮ ᱞᱤᱧ ᱴᱨᱤᱴᱢᱮᱱᱴ ᱮᱱᱟ, ᱚᱸᱰᱮ ᱦᱚᱸ 6-7 ᱢᱟᱥ ᱜᱟᱱ, ᱚᱱᱠᱟᱛᱮ ᱟᱹᱰᱤ ᱜᱟᱱ 6-7 ᱞᱚᱠᱷᱚ ᱜᱟᱱ ᱯᱩᱭᱥᱟᱹ ᱞᱤᱧ ᱪᱟᱵᱟ ᱠᱮᱜᱼᱟ᱾ ᱛᱚ ᱟᱹᱞᱤᱧ ᱱᱤᱨᱟᱥ ᱠᱟᱛᱮ ᱚᱲᱟᱜ ᱞᱤᱧ ᱨᱩᱣᱟᱹᱲ ᱮᱱᱟ᱾ ᱚᱲᱟᱜ ᱨᱮᱞᱤᱧ ᱨᱟᱱ ᱡᱚᱢ ᱡᱚᱢ ᱠᱟᱛᱮ ᱞᱤᱧ ᱛᱟᱦᱮᱱ ᱠᱟᱱ ᱛᱟᱦᱮᱸᱱ ᱦᱚᱥᱯᱤᱴᱟᱞ ᱨᱟᱱ ᱠᱚ᱾ ᱛᱚ ᱚᱱᱠᱟᱛᱮ ᱟᱹᱞᱤᱧ ᱠᱤᱰᱱᱤ ᱠᱮᱭᱟᱨ ᱞᱤᱧ ᱥᱟᱨᱪ ᱮᱫ ᱛᱟᱦᱮᱸᱱ ᱡᱚᱛᱚ ᱫᱤᱱ᱾ ᱛᱚ ᱟᱹᱞᱤᱧ ᱱᱚᱝᱠᱟ ᱜᱮᱞᱤᱧ ᱥᱟᱨᱪ ᱧᱟᱢ ᱠᱮᱜᱼᱟ ᱡᱤᱭᱚᱱ ᱠᱤᱰᱱᱤ ᱠᱮᱭᱟᱨ᱾ ᱡᱤᱭᱚᱱ ᱠᱤᱰᱱᱤ ᱠᱮᱭᱟᱨ ᱞᱤᱧ ᱥᱟᱨᱪ ᱧᱟᱢ ᱠᱮᱫ ᱯᱚᱨᱮ, ᱛᱚ ᱥᱟᱨ ᱛᱤᱠᱤᱱ ᱴᱷᱮᱱ ᱰᱤᱴᱮᱞᱥ ᱞᱤᱧ ᱧᱟᱢ ᱠᱮᱜᱼᱟ᱾ ᱛᱚ ᱩᱱᱠᱤᱱ ᱴᱷᱮᱱ ᱯᱷᱳᱱ ᱛᱮ ᱠᱚᱱᱴᱟᱠᱴ ᱠᱟᱛᱮ ᱟᱹᱞᱤᱧ ᱨᱟᱱ ᱞᱤᱧ ᱡᱚᱢ ᱠᱟᱛᱮ ᱛᱮᱦᱮᱧ ᱞᱤᱧ ᱵᱮᱥ ᱟᱠᱟᱱᱟ᱾ ᱛᱚ ᱵᱮᱥ ᱜᱮ ᱢᱮᱱᱟᱜ ᱞᱤᱧᱟ ᱱᱤᱛᱚᱜ ᱟᱨ ᱱᱟᱯᱟᱭ ᱜᱮᱭᱟᱞᱤᱧ ᱱᱤᱛ ᱫᱷᱟᱹᱵᱤᱡ ᱛᱮ᱾ ᱱᱚᱣᱟ ᱢᱟᱲᱟᱝ ᱨᱮ ᱦᱟᱸᱰᱮ ᱱᱟᱰᱮ ᱵᱤᱱ ᱫᱟᱬᱟ ᱞᱮᱫ, ᱟᱹᱰᱤ ᱡᱳᱨ ᱵᱤᱱ ᱦᱚᱭᱨᱟᱱ ᱞᱮᱱᱟ᱾ ᱱᱚᱰᱮ ᱛᱚ ᱛᱤᱱᱟᱹᱜ ᱫᱷᱟᱣ ᱱᱚᱰᱮ ᱠᱷᱚᱱ ᱨᱟᱱ ᱵᱤᱱ ᱡᱚᱢ ᱞᱮᱜᱼᱟ? ᱱᱚᱰᱮ ᱠᱷᱚᱱ ᱚᱱᱠᱟ ᱫᱚᱞᱤᱧ ᱡᱚᱢ ᱞᱮᱜᱼᱟ ᱟᱹᱞᱤᱧ, ᱵᱚᱞᱮ ᱚᱱᱠᱟᱛᱮ 7-8 ᱡᱮᱠᱷᱟ ᱜᱟᱱ ᱞᱤᱧ ᱡᱚᱢ ᱞᱮᱜᱼᱟ ᱠᱳᱨᱥ᱾ ᱤᱱᱟᱹ ᱯᱚᱨᱮ ᱠᱷᱟᱱ ᱱᱚᱨᱢᱟᱞ ᱤᱱᱟᱹ ᱯᱚᱨᱮ ᱠᱷᱟᱱ ᱱᱚᱨᱢᱟᱞ ᱮᱱᱟ᱾ ᱛᱚ ᱴᱮᱥᱴ ᱠᱮᱜᱼᱟ ᱞᱤᱧ, ᱱᱟᱯᱟᱭ ᱜᱮ ᱱᱤᱛᱚᱜ ᱟᱹᱞᱤᱧ ᱡᱚᱛᱚᱣᱟᱜ ᱞᱤᱧ ᱪᱮᱠᱟ ᱫᱟᱲᱮᱭᱟᱜ ᱠᱟᱱᱟ ᱟᱨ ᱡᱚᱛᱚᱣᱟᱜ ᱡᱚᱢ ᱧᱩ ᱱᱤᱛᱚᱜ ᱴᱷᱤᱠ ᱴᱷᱟᱠ ᱜᱮ ᱪᱟᱹᱞᱩ ᱟᱠᱟᱱᱟ᱾ ᱱᱤᱛ ᱫᱷᱟᱹᱵᱤᱡ ᱱᱟᱯᱟᱭ ᱜᱮ ᱢᱮᱱᱟᱜ ᱞᱤᱧᱟ᱾ ᱟᱭᱢᱟ ᱥᱟᱨᱦᱟᱣ᱾ ᱟᱸᱡᱚᱢ ᱠᱮᱜᱼᱟ ᱯᱮ, ᱡᱟᱦᱟᱸᱭ ᱱᱚᱣᱟ ᱡᱤᱭᱚᱱ ᱠᱤᱰᱱᱤ ᱠᱮᱭᱟᱨ ᱠᱷᱚᱱ ᱴᱨᱤᱴᱢᱮᱱᱴ ᱠᱟᱛᱮᱫ ᱠᱤᱰᱱᱤ ᱟᱡᱟᱨ ᱱᱤᱛᱚᱜ ᱵᱮᱥ ᱠᱟᱛᱮᱫ ᱟᱡ ᱡᱮᱛᱮᱭᱟᱜ ᱮ ᱠᱟᱹᱢᱤ ᱫᱟᱹᱢᱤ ᱫᱟᱲᱮᱭᱟᱜ ᱠᱟᱱᱟ ᱟᱨ ᱱᱟᱯᱟᱭ ᱨᱮᱜᱮ ᱢᱮᱱᱟᱭᱟ᱾ ᱟᱨ ᱡᱟᱦᱟᱸᱭ ᱠᱚ ᱟᱡᱟᱨ ᱵᱮᱢᱟᱨ ᱨᱮᱯᱮ ᱯᱟᱲᱟᱣ ᱟᱠᱟᱱ ᱠᱷᱟᱱ, ᱡᱟᱦᱟᱸ ᱜᱚᱢᱠᱮ ᱛᱟᱹᱠᱤᱱ ᱱᱚᱢᱵᱚᱨ ᱠᱤᱱ ᱞᱟᱹᱭ ᱠᱮᱜᱼᱟ, ᱵᱟᱝᱠᱷᱟᱱ ᱡᱤᱭᱚᱱ ᱠᱤᱰᱱᱤ ᱠᱮᱭᱟᱨ ᱢᱮᱯ ᱨᱮ, ᱜᱩᱜᱩᱞ ᱢᱮᱯ ᱨᱮ ᱥᱟᱨᱪ ᱠᱟᱛᱮ ᱱᱚᱣᱟ ᱴᱷᱟᱶ ᱛᱮ ᱦᱮᱡ ᱠᱟᱛᱮ ᱯᱮ ᱨᱟᱱ ᱡᱚᱢ ᱠᱟᱛᱮ ᱟᱯᱮ ᱦᱚᱸᱯᱮ ᱟᱡᱟᱨ ᱠᱷᱚᱱ ᱯᱮ ᱱᱟᱯᱟᱭ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾